ᱟᱪᱪᱷᱟ, ᱤᱧ ᱛᱷᱚᱲᱟ ᱟᱵᱚᱣᱟᱜ ᱠᱟᱹᱢᱤ ᱯᱨᱚᱜᱨᱮᱥ ᱪᱮᱛᱟᱱ ᱨᱮ ᱢᱤᱫ ᱵᱟᱨ ᱠᱟᱛᱷᱟ ᱥᱟᱡᱮᱥᱚᱱ ᱞᱮᱠᱟᱧ ᱞᱟᱹᱭᱟ᱾ ᱟᱵᱚ ᱡᱟᱦᱟᱸ ᱜᱮ ᱱᱚᱣᱟ ᱡᱩᱢ ᱢᱤᱴᱤᱝ ᱨᱮᱵᱚ ᱥᱮᱞᱮᱫᱚᱜ ᱠᱟᱱᱟ, ᱟᱨ ᱟᱹᱰᱤ ᱜᱟᱱ ᱫᱚ ᱱᱚᱣᱟ ᱡᱩᱢ ᱢᱤᱴᱤᱝ ᱨᱮᱭᱟᱜ ᱠᱟᱛᱷᱟ ᱠᱚ ᱤᱭᱩᱴᱤᱭᱩᱵ ᱨᱮ ᱨᱮᱠᱚᱨᱰᱮᱰ ᱛᱟᱭᱚᱢ ᱛᱮᱠᱚ ᱟᱸᱡᱚᱢᱮᱫᱼᱟ᱾ ᱟᱫᱚ ᱡᱮᱛᱮ ᱦᱚᱲ ᱞᱟᱹᱜᱤᱫ ᱤᱧᱟᱹᱜ ᱱᱚᱣᱟ ᱜᱮ ᱥᱟᱸᱫᱮᱥ ᱡᱮ ᱟᱵᱚ 250 ᱵᱞᱚᱠ, ᱯᱟᱸᱪ ᱨᱟᱡᱽ ᱨᱮᱭᱟᱜ ᱯᱨᱟᱭ 50 ᱡᱤᱞᱟᱹ ᱨᱮᱵᱚ ᱠᱟᱹᱢᱤ ᱠᱟᱱᱟ᱾ ᱟᱫᱚ ᱡᱩᱫᱤ ᱟᱵᱚ ᱡᱮᱛᱮ ᱦᱚᱲᱟᱜ ᱢᱤᱫᱴᱟᱝ ᱜᱮᱭᱟ ᱴᱟᱨᱜᱮᱴ, ᱡᱮ ᱟᱹᱫᱤᱵᱟᱹᱥᱤ ᱵᱚ ᱡᱩᱢᱤᱫ ᱠᱚᱣᱟ, ᱩᱱᱠᱩᱣᱟᱜ ᱚᱫᱷᱤᱠᱟᱨ ᱵᱚ ᱡᱤᱛᱠᱟᱹᱨᱟ᱾ ᱚᱫᱷᱤᱠᱟᱨ ᱢᱟᱱᱮ ᱦᱟᱥᱟ, ᱵᱷᱟᱥᱟ, ᱡᱟᱹᱛᱤ, ᱫᱷᱚᱨᱚᱢ, ᱡᱟᱦᱟᱸ ᱥᱚᱝᱵᱤᱫᱷᱟᱱ ᱨᱮ ᱚᱫᱷᱤᱠᱟᱨ ᱵᱚ ᱧᱟᱢ ᱟᱠᱟᱫᱟ, ᱟᱨ ᱥᱚᱢᱟᱡᱽ ᱨᱮ ᱥᱩᱫᱷᱟᱹᱨ ᱵᱚ ᱟᱹᱜᱩᱭᱟ, ᱢᱟᱱᱮ ᱨᱩᱢᱩᱜ ᱵᱩᱞᱩᱜ ᱰᱟᱸᱰᱚᱢ ᱵᱟᱨᱚᱢ ᱠᱚᱨᱮ ᱠᱷᱚᱡ, ᱰᱟᱹᱱ ᱯᱟᱱᱛᱮ ᱠᱚᱨᱮ ᱠᱷᱚᱡ ᱚᱰᱚᱠ ᱠᱟᱛᱮ ᱟᱵᱚ ᱱᱟᱣᱟ ᱩᱭᱦᱟᱹᱨ, ᱱᱟᱣᱟ ᱰᱟᱦᱟᱨ ᱨᱮᱵᱚ ᱛᱟᱲᱟᱢᱟ᱾ ᱛᱚ ᱵᱷᱟᱨᱚᱛ ᱨᱮᱱ ᱡᱮᱛᱮ ᱦᱚᱲ ᱪᱮ ᱫᱷᱟᱹᱨᱛᱤ ᱨᱮᱱ ᱡᱮᱛᱮ ᱦᱚᱲ, ᱟᱹᱫᱤᱵᱟᱹᱥᱤ ᱟᱨ ᱟᱹᱫᱤᱵᱟᱹᱥᱤ ᱛᱟᱞᱟᱨᱮ ᱱᱤᱛᱚᱜ ᱥᱟᱱᱛᱟᱞ ᱠᱚ ᱢᱟᱲᱟᱝ ᱵᱚ ᱡᱟᱜᱣᱟᱨᱮᱫ ᱠᱚᱣᱟ, ᱡᱩᱢᱤᱫᱮᱫ ᱠᱚᱣᱟ᱾ ᱛᱚ ᱟᱵᱚ ᱡᱮᱛᱮ ᱦᱚᱲᱟᱜ ᱢᱚᱱᱮᱨᱮ ᱢᱤᱫᱴᱟᱝ ᱴᱟᱨᱜᱮᱴ ᱛᱟᱦᱮᱱ ᱢᱟ ᱡᱮ 250 ᱵᱞᱚᱠ ᱨᱮ ᱟᱵᱚ ᱱᱚᱣᱟ ᱠᱟᱹᱢᱤ ᱵᱚ ᱦᱩᱭ ᱦᱚᱪᱚᱭᱟ᱾ ᱟᱨ ᱚᱱᱟ ᱦᱩᱭ ᱦᱚᱪᱚᱭ ᱨᱮ ᱡᱟᱦᱟᱸ ᱞᱮᱠᱟ ᱛᱮᱜᱮ ᱤᱧᱟᱹᱜ ᱡᱳᱜᱽᱫᱟᱱ ᱛᱟᱦᱮᱱ ᱫᱚᱨᱠᱟᱨ᱾ ᱟᱨ ᱡᱩᱫᱤ ᱚᱱᱠᱟᱱᱟᱜ ᱪᱮᱫ ᱦᱚᱸ ᱡᱳᱜᱽᱫᱟᱱ ᱵᱟᱵᱚ ᱮᱢᱮᱜᱼᱟ, ᱤᱱᱟᱹ ᱠᱷᱟᱱᱤᱧ ᱢᱮᱱᱟ ᱟᱵᱚ ᱴᱟᱭᱤᱢ ᱯᱟᱥ ᱠᱟᱹᱢᱤ ᱨᱮᱵᱚ ᱞᱟᱜᱟᱣ ᱟᱠᱟᱱᱟ᱾ ᱡᱮᱛᱮ ᱦᱚᱲ ᱞᱟᱹᱜᱤᱫ ᱱᱚᱣᱟ ᱫᱚ ᱢᱤᱫᱴᱟᱝ ᱠᱚᱥᱪᱮᱱ ᱢᱟᱨᱠ ᱠᱟᱱᱟ᱾ ᱡᱩᱫᱤ ᱤᱧ ᱦᱚᱸ ᱱᱚᱣᱟ ᱨᱮ ᱡᱳᱜᱽᱫᱟᱱ ᱵᱟᱹᱧ ᱮᱢᱮᱜᱼᱟ, ᱪᱮ ᱟᱢ ᱦᱚᱸ ᱵᱟᱢ ᱮᱢᱮᱜᱼᱟ, ᱤᱱᱟᱹᱠᱷᱟᱱ ᱟᱢ ᱦᱚᱸ ᱴᱟᱭᱤᱢ ᱯᱟᱥ ᱠᱟᱹᱢᱤ ᱨᱮᱜᱮ ᱢᱮᱱᱟᱜ ᱢᱮᱭᱟ, ᱟᱥᱮᱠᱟ ᱟᱨ ᱢᱟᱹᱡᱷᱤ ᱯᱟᱨᱜᱟᱱᱟ ᱢᱟᱦᱟᱞ ᱪᱮ ᱟᱨᱦᱚᱸ ᱟᱹᱰᱤ ᱜᱟᱱ ᱥᱚᱝᱜᱚᱴᱷᱚᱱ ᱞᱮᱠᱟ᱾ ᱟᱫᱚ ᱱᱚᱰᱮ ᱡᱩᱢ ᱨᱮ ᱡᱟᱦᱟᱸ ᱛᱤᱱᱟᱹᱜ ᱦᱚᱲ ᱵᱚ ᱥᱮᱞᱮᱫᱚᱜ ᱠᱟᱱᱟ, ᱡᱮᱛᱮ ᱦᱚᱲ ᱟᱯᱱᱟ ᱟᱯᱱᱤ ᱯᱷᱮᱥᱞᱟᱭ ᱯᱮ ᱡᱮ ᱤᱧ ᱫᱚ ᱱᱚᱣᱟ ᱵᱞᱚᱠ ᱨᱤᱧ ᱡᱳᱜᱽᱫᱟᱱᱟ, ᱡᱟᱦᱟᱸ ᱵᱞᱚᱠ ᱨᱮᱜᱮ ᱟᱢ ᱤᱪᱪᱷᱟᱭ᱾ ᱡᱩᱫᱤ ᱵᱟᱢ ᱡᱳᱜᱽᱫᱟᱱᱮᱜᱼᱟ, ᱤᱱᱟᱹᱠᱷᱟᱱ ᱟᱢ ᱢᱤᱫ ᱞᱮᱠᱟ ᱫᱚ ᱟᱵᱚᱣᱟᱜ ᱢᱤᱥᱚᱱ, ᱟᱵᱚᱣᱟᱜ ᱴᱟᱨᱜᱮᱴ, ᱟᱵᱚᱣᱟᱜ ᱠᱩᱠᱢᱩ ᱯᱩᱨᱟᱹᱣ ᱨᱮ ᱵᱟᱢ ᱡᱳᱜᱽᱫᱟᱱᱮᱜᱼᱟ᱾ ᱵᱞᱚᱠ ᱨᱮ ᱵᱟᱢ ᱡᱳᱜᱽᱫᱟᱱᱮᱜᱼᱟ, ᱢᱟᱱᱮ ᱟᱢ ᱱᱚᱣᱟ ᱢᱤᱥᱚᱱ ᱵᱟᱢ ᱜᱚᱲᱚᱣᱟᱜ ᱠᱟᱱᱟ᱾ ᱟᱢ ᱦᱚᱸ ᱠᱷᱟᱹᱞᱤ ᱟᱸᱡᱚᱢ ᱡᱚᱝ, ᱴᱟᱭᱤᱢ ᱯᱟᱥ ᱠᱟᱹᱢᱤ ᱨᱮᱜᱮ ᱢᱮᱱᱟᱜ ᱢᱮᱭᱟ᱾ ᱟᱫᱚ ᱱᱚᱣᱟ ᱠᱟᱛᱷᱟ ᱠᱟᱹᱴᱤᱡ ᱛᱟᱵᱚ ᱡᱚᱛᱚ ᱦᱚᱲ ᱯᱚᱡᱤᱴᱤᱵᱷᱞᱤ ᱜᱨᱚᱦᱚᱱ ᱯᱮ, ᱡᱮ ᱤᱧ ᱚᱠᱟ ᱵᱞᱚᱠ ᱨᱤᱧ ᱡᱳᱜᱽᱫᱟᱱᱮᱜᱼᱟ, ᱯᱟᱹᱦᱤᱞᱟ ᱠᱟᱛᱷᱟ᱾ ᱫᱚᱥᱟᱨ ᱫᱚ ᱦᱩᱭᱩᱜ ᱠᱟᱱᱟ, ᱟᱵᱚ ᱯᱟᱸᱪ ᱢᱮᱜᱟ ᱴᱟᱨᱜᱮᱴ ᱪᱮ ᱢᱮᱜᱟ ᱯᱨᱚᱡᱮᱠᱴ, ᱢᱟᱱᱮ ᱡᱳᱡᱽᱱᱟ ᱵᱚ ᱵᱮᱱᱟᱣ ᱟᱠᱟᱫ ᱠᱟᱹᱢᱤ ᱨᱮ, ᱚᱱᱟ ᱩᱭᱦᱟᱹᱨ ᱛᱟᱦᱮᱱ ᱢᱟ ᱡᱚᱛᱚ ᱦᱚᱲᱟᱜ᱾ ᱯᱟᱹᱦᱤᱞᱟ ᱠᱟᱹᱢᱤ ᱫᱚ ᱪᱮᱫ ᱠᱟᱱᱟ? ᱥᱮᱸᱜᱮᱞ ᱥᱟᱸᱫᱮᱥ ᱦᱟᱹᱴᱤᱧ᱾ ᱱᱚᱣᱟ ᱠᱟᱜᱚᱡᱽ ᱯᱷᱳᱴᱳ ᱠᱚᱯᱤ ᱠᱟᱛᱮ ᱵᱷᱮᱡᱟ ᱞᱮᱠᱷᱟᱱ ᱜᱮ, ᱦᱟᱹᱴᱤᱧ ᱞᱮᱠᱷᱟᱱ ᱜᱮ, ᱛᱚ ᱱᱚᱣᱟ ᱠᱟᱹᱢᱤ ᱡᱮᱛᱮ ᱦᱚᱲ ᱵᱚ ᱫᱟᱲᱮᱭᱟᱜᱼᱟ᱾ ᱟᱨ ᱚᱱᱟ ᱠᱟᱜᱚᱡᱽ ᱨᱮ ᱟᱢᱟᱜ ᱧᱩᱛᱩᱢ, ᱮᱰᱨᱮᱥ, ᱯᱷᱳᱱ ᱱᱚᱢᱵᱚᱨ ᱮᱢ ᱫᱚᱦᱚᱭᱟ, ᱥᱟᱭᱤᱱᱟᱢ, ᱮᱢᱟᱭᱟᱢ᱾ ᱩᱱᱤ ᱦᱚᱸᱭ ᱪᱤᱱᱦᱟᱹᱣ ᱢᱮᱭᱟ, ᱦᱩᱭ ᱫᱟᱲᱮᱭᱟᱜᱼᱟ ᱯᱷᱳᱱ ᱛᱮ ᱜᱟᱞᱢᱟᱨᱟᱣ ᱢᱮᱭᱟ᱾ ᱛᱚ ᱱᱚᱣᱟ ᱟᱹᱰᱤ ᱤᱢᱯᱚᱨᱴᱮᱱᱴ ᱠᱟᱛᱷᱟ ᱠᱟᱱᱟ, ᱦᱚᱲ ᱠᱚᱣᱟᱜ ᱵᱚᱦᱚᱜ ᱵᱚᱫᱚᱞ ᱞᱟᱹᱜᱤᱫ, ᱦᱚᱲ ᱠᱚ ᱥᱟᱞᱟᱜ ᱡᱚᱱᱚᱥᱚᱢᱯᱚᱨᱠ ᱵᱟᱲᱦᱟᱣ ᱞᱟᱹᱜᱤᱫ᱾ ᱫᱚᱥᱟᱨ, ᱡᱮ ᱟᱢ ᱦᱚᱸ 10 ᱴᱟᱠᱟ ᱯᱨᱚᱛᱮᱠ ᱢᱟᱹᱦᱱᱟᱹ ᱮᱢ ᱢᱮ, ᱰᱷᱮᱨᱮᱢ ᱮᱢ ᱫᱟᱲᱮᱭᱟᱜᱼᱟ ᱮᱢ ᱢᱮ᱾ ᱠᱚᱭ ᱠᱚᱢᱮ ᱥᱚᱢᱟᱡᱽ ᱞᱟᱹᱜᱤᱫ ᱫᱟ ᱵᱷᱟᱹᱭ 10 ᱴᱟᱠᱟ ᱠᱚᱢ ᱥᱮ ᱠᱚᱢ᱾ ᱛᱚ ᱱᱚᱣᱟ ᱦᱚᱸ ᱠᱟᱹᱢᱤ ᱫᱚᱨᱠᱟᱨ ᱟᱵᱚ ᱡᱮᱛᱮ ᱦᱚᱲ ᱜᱮ᱾ ᱱᱚᱣᱟ ᱛᱮᱦᱚᱸ ᱟᱹᱰᱤ ᱜᱟᱱ ᱦᱚᱲ ᱥᱟᱞᱟᱜ ᱡᱚᱱᱚᱥᱚᱢᱯᱚᱨᱠ ᱵᱮᱱᱟᱜ᱾ 10 ᱴᱟᱠᱟ ᱦᱚᱸᱢ ᱠᱚᱭᱮ ᱠᱷᱟᱱ ᱩᱱᱤ ᱠᱩᱞᱤᱭᱟᱭ, ᱪᱮᱫ ᱞᱟᱹᱜᱤᱫ ᱠᱚᱭᱚᱜ ᱠᱟᱱᱟ᱾ ᱛᱮᱥᱟᱨ ᱟᱵᱚᱣᱟᱜ ᱠᱟᱹᱢᱤ ᱠᱟᱱᱟ ᱡᱮ ᱱᱚᱣᱟ ᱡᱩᱢ ᱢᱤᱴᱤᱝ ᱨᱮ ᱦᱚᱲ ᱵᱚ ᱥᱮᱞᱮᱫ ᱠᱚᱣᱟ᱾ ᱜᱟᱛᱮ ᱠᱚ ᱡᱟᱦᱟᱸᱭ ᱠᱚᱴᱷᱮᱱ ᱯᱷᱳᱱ ᱢᱮᱱᱟᱜᱼᱟ, ᱢᱟᱨᱟᱝᱟᱜ, ᱵᱟᱡᱟᱨ ᱨᱮ, ᱠᱟᱹᱢᱤ ᱴᱷᱮᱱ, ᱟᱹᱛᱩ ᱨᱮ, ᱡᱟᱦᱟᱸ ᱨᱮᱜᱮ ᱩᱱᱤ ᱟᱨᱫᱟᱥ ᱮ ᱫᱚᱨᱠᱟᱨ ᱡᱮ ᱵᱷᱟᱹᱭ, ᱡᱩᱢ ᱢᱤᱴᱤᱝ ᱟᱹᱫᱤᱵᱟᱹᱥᱤ ᱥᱚᱢᱟᱡᱽ ᱵᱟᱧᱪᱟᱣ ᱞᱟᱹᱜᱤᱫ ᱫᱤᱱ ᱜᱮ ᱪᱟᱞᱟᱜ ᱠᱟᱱᱟ, ᱟᱢ ᱦᱚᱸ ᱛᱷᱚᱲᱟ ᱥᱟᱢᱤᱞ ᱠᱟᱛᱮ ᱟᱸᱡᱚᱢ ᱧᱚᱜ ᱢᱮᱥᱮ᱾ ᱟᱫᱚ ᱱᱚᱣᱟ ᱦᱚᱸ ᱟᱹᱰᱤ ᱢᱟᱨᱟᱝ ᱠᱟᱹᱢᱤ ᱠᱟᱱᱟ᱾ 4 ᱱᱚᱢᱵᱚᱨ ᱠᱟᱹᱢᱤ ᱠᱟᱱᱟ ᱡᱮ 250 ᱵᱞᱚᱠ ᱨᱮᱭᱟᱜ ᱡᱮᱛᱮ ᱟᱹᱛᱩ ᱟᱨ ᱴᱚᱞᱟ ᱨᱮ ᱢᱤᱫ ᱦᱚᱲ ᱠᱚᱢ ᱥᱮ ᱠᱚᱢ ᱠᱚᱲᱟ ᱨᱮᱦᱚᱸ ᱠᱩᱲᱤ ᱟᱵᱚ ᱥᱮᱸᱜᱮᱞ ᱠᱷᱩᱱᱴᱤ ᱪᱮ ᱥᱮᱸᱜᱮᱞ ᱴᱟᱣᱟᱨ, ᱢᱳᱢᱵᱟᱛᱤ ᱞᱮᱠᱟ ᱵᱚ ᱡᱮᱨᱮᱫᱮᱭᱟ, ᱛᱟᱠᱤ ᱚᱱᱟ ᱟᱹᱛᱩ ᱨᱮ ᱱᱚᱣᱟ ᱟᱵᱚᱣᱟᱜ ᱠᱟᱹᱢᱤ ᱦᱚᱨᱟ, ᱵᱤᱪᱟᱹᱨ ᱫᱷᱟᱨᱟ ᱨᱮᱭᱟᱜ ᱠᱟᱛᱷᱟ ᱯᱟᱥᱱᱟᱜ ᱢᱟ᱾ ᱢᱤᱫ ᱦᱚᱲᱮ ᱯᱟᱥᱱᱟᱣ ᱫᱟᱲᱮᱭᱟᱜᱼᱟ, ᱡᱟᱦᱟᱸ ᱛᱤᱱᱟᱹᱜ ᱢᱟᱨᱟᱝ ᱜᱮ ᱧᱩᱛ ᱛᱟᱦᱮᱱ, ᱢᱤᱫᱴᱟᱝ ᱢᱳᱢᱵᱟᱛᱤ ᱛᱮ ᱢᱟᱨᱥᱟᱞᱚᱜᱼᱟ᱾ ᱟᱨ 5 ᱱᱟᱢᱵᱟᱨ ᱟᱵᱚᱣᱟᱜ ᱢᱮᱜᱟ ᱯᱨᱚᱡᱮᱠᱴ ᱪᱮ ᱢᱟᱨᱟᱝ ᱢᱤᱫᱴᱟᱝ ᱡᱳᱡᱚᱱᱟ ᱠᱟᱱᱟ, ᱥᱮᱸᱜᱮᱞ ᱯᱚᱨᱤᱵᱟᱨ ᱨᱮ ᱦᱚᱲ ᱵᱚ ᱨᱮᱡᱤᱥᱴᱟᱨ ᱠᱚᱣᱟ, ᱞᱤᱥᱴ ᱨᱮᱵᱚ ᱥᱮᱞᱮᱫ ᱠᱚᱣᱟ᱾ ᱟᱫᱚ ᱱᱚᱣᱟ ᱢᱚᱬᱮ ᱠᱟᱹᱢᱤ ᱟᱢ ᱟᱨ ᱤᱧ ᱠᱟᱹᱢᱤ ᱛᱮ ᱦᱩᱭᱩᱜᱼᱟ, ᱟᱨ ᱵᱟᱝᱠᱷᱟᱱ ᱟᱡ ᱛᱮᱫᱚ ᱱᱚᱣᱟ ᱥᱚᱢᱟᱡᱽ ᱫᱚ ᱵᱟᱭ ᱡᱩᱢᱤᱫᱚᱜᱼᱟ, ᱟᱡ ᱛᱮ ᱵᱟᱭ ᱡᱤᱛᱠᱟᱹᱨᱚᱜᱼᱟ, ᱟᱡ ᱛᱮ ᱵᱟᱹᱲᱤᱡᱟᱜ ᱵᱟᱭ ᱪᱟᱵᱟᱜᱼᱟ᱾ ᱟᱫᱚ ᱟᱵᱚ ᱟᱹᱰᱤ ᱥᱤᱥᱴᱮᱢᱮᱴᱤᱠ ᱢᱤᱫᱴᱟᱝ ᱥᱤᱥᱴᱮᱢ ᱵᱚ ᱰᱮᱵᱷᱞᱚᱯ ᱟᱠᱟᱫᱼᱟ, ᱡᱮ ᱱᱚᱣᱟ ᱢᱚᱬᱮ ᱜᱚᱴᱮᱡ ᱵᱚ ᱠᱟᱹᱢᱤ ᱞᱮᱠᱷᱟᱱ ᱠᱟᱹᱡ ᱠᱟᱹᱡ ᱛᱮ ᱡᱮᱛᱮ ᱦᱚᱲ ᱦᱟᱹᱵᱤᱡ ᱟᱵᱚ ᱵᱚ ᱥᱮᱴᱮᱨ ᱫᱟᱲᱮᱭᱟᱜᱼᱟ᱾ ᱞᱮᱠᱤᱱ ᱟᱢᱮᱢ ᱠᱟᱹᱢᱤ ᱠᱟᱱᱟ ᱪᱮ ᱵᱟᱝ, ᱢᱟᱲᱟᱝ ᱟᱢ ᱛᱮᱫ ᱛᱮ ᱟᱢ ᱠᱩᱞᱤᱜ ᱢᱮ᱾ ᱟᱨ ᱟᱵᱚ ᱥᱮᱫ ᱛᱮᱫᱚ ᱟᱨᱦᱚᱸ ᱢᱤᱫᱴᱟᱝ ᱥᱤᱥᱴᱮᱢ ᱱᱚᱣᱟ ᱨᱮᱵᱚ ᱰᱮᱵᱷᱞᱚᱯ ᱟᱠᱟᱫᱼᱟ᱾ ᱡᱮᱥᱮ ᱥᱚᱨᱠᱟᱨᱟᱜ ᱥᱤᱥᱴᱮᱢ ᱢᱮᱱᱟᱜᱼᱟ, ᱯᱨᱚᱛᱮᱠ ᱵᱞᱚᱠ ᱨᱮ ᱢᱤᱫᱴᱟᱝ ᱵᱤᱰᱤᱳ ᱪᱮ ᱵᱞᱚᱠ ᱰᱮᱵᱷᱞᱚᱯᱢᱮᱱᱴ ᱚᱯᱷᱤᱥᱟᱨ ᱠᱚ ᱱᱤᱭᱩᱠᱛ ᱟᱠᱟᱱᱟ᱾ ᱵᱷᱟᱨᱚᱛ ᱨᱮᱭᱟᱜ ᱡᱮᱛᱮ ᱨᱟᱡᱽ ᱨᱮᱜᱮ, ᱡᱮᱛᱮ ᱡᱤᱞᱟᱹ ᱨᱮᱜᱮ ᱵᱞᱚᱠ ᱢᱮᱱᱟᱜᱼᱟ᱾ ᱟᱨ ᱵᱞᱚᱠ ᱨᱮ ᱢᱤᱫᱴᱟᱝ ᱵᱤᱰᱤᱳ ᱢᱮᱱᱟᱭᱟ᱾ ᱡᱮᱛᱮ ᱞᱮᱠᱟᱱᱟᱜ ᱵᱤᱠᱟᱥ ᱨᱮᱭᱟᱜ ᱠᱟᱹᱢᱤ, ᱞᱚ ᱮᱱᱰ ᱚᱨᱰᱟᱨ ᱨᱮᱭᱟᱜ ᱠᱟᱹᱢᱤ, ᱡᱮᱛᱮ ᱞᱮᱠᱟᱱᱟᱜ᱾ ᱟᱨ ᱩᱱᱤ ᱵᱤᱰᱤᱳᱣᱟᱜ ᱱᱮᱛᱨᱤᱛᱵ ᱛᱮ ᱚᱱᱟ ᱵᱞᱚᱠ ᱨᱮ ᱥᱤᱠᱪᱷᱟ ᱵᱤᱵᱷᱟᱜᱽ, ᱠᱨᱤᱥᱤ ᱵᱤᱵᱷᱟᱜᱽ, ᱯᱚᱥᱩ ᱯᱟᱞᱚᱱ ᱵᱤᱵᱷᱟᱜᱽ, ᱟᱹᱰᱤᱜᱟᱱ ᱵᱤᱵᱷᱟᱜᱽ ᱢᱮᱱᱟᱜᱼᱟ᱾ ᱛᱚ ᱟᱵᱚ ᱦᱚᱸ ᱚᱱᱠᱟ ᱜᱮ ᱱᱤᱛ ᱯᱨᱚᱛᱮᱠ ᱵᱞᱚᱠ ᱨᱮ ᱢᱤᱫ ᱦᱚᱲ ᱡᱟᱦᱟᱸᱭ ᱡᱤᱢᱟᱹ ᱵᱚ ᱮᱢᱟ ᱠᱚ ᱠᱟᱱᱟ, ᱵᱟᱠᱷᱟᱱ ᱵᱚ ᱦᱟᱛᱟᱣᱮᱜᱼᱟ, ᱩᱱᱤ ᱫᱚ ᱩᱭᱦᱟᱹᱨ ᱯᱮ ᱢᱤᱫᱴᱟᱝ ᱵᱤᱰᱤᱳ ᱠᱟᱱᱟᱭ᱾ ᱛᱚ 250 ᱵᱞᱚᱠ ᱨᱮ 250 ᱥᱮᱸᱜᱮᱞ ᱵᱤᱰᱤᱳ ᱟᱵᱚ ᱵᱚ ᱱᱤᱭᱩᱠᱛ ᱠᱚᱣᱟ, ᱵᱟᱠᱷᱟᱱ ᱟᱵᱚ ᱛᱮᱜᱮ ᱵᱚ ᱱᱤᱭᱩᱠᱛᱚᱜᱼᱟ᱾ ᱤᱧ ᱫᱚ ᱱᱚᱣᱟ ᱵᱞᱚᱠ ᱨᱤᱱᱤᱡ ᱥᱮᱸᱜᱮᱞ ᱵᱤᱰᱤᱳ ᱠᱟᱹᱱᱟᱹᱧ᱾ ᱟᱨ ᱤᱧ ᱱᱚᱣᱟ ᱵᱞᱚᱠ ᱨᱮ ᱢᱚᱬᱮ ᱜᱚᱴᱮᱡ ᱡᱟᱦᱟᱸ ᱢᱮᱜᱟ ᱯᱨᱚᱡᱮᱠᱴ, ᱢᱟᱱᱮ ᱢᱟᱨᱟᱝ ᱡᱳᱡᱚᱱᱟ ᱠᱟᱹᱢᱤᱧ ᱵᱟᱲᱦᱟᱣᱟ᱾ ᱡᱮᱥᱮ ᱵᱤᱰᱤᱳ ᱴᱷᱮᱱ ᱫᱚ ᱡᱳᱡᱚᱱᱟ ᱢᱮᱱᱟᱜᱼᱟ, ᱪᱟᱦᱮ ᱢᱟᱱᱨᱮᱜᱟ ᱨᱮᱭᱟᱜ ᱡᱳᱡᱚᱱᱟ ᱦᱩᱭᱩᱜ, ᱥᱤᱸᱪᱟᱭ ᱨᱮᱭᱟᱜ ᱡᱳᱡᱚᱱᱟ ᱦᱩᱭᱩᱜ, ᱥᱚᱣᱪᱟᱞᱚᱭ ᱵᱮᱱᱟᱣ ᱨᱮᱭᱟᱜ ᱡᱳᱡᱚᱱᱟ ᱦᱩᱭᱩᱜ, ᱥᱠᱩᱞ ᱵᱤᱞᱰᱤᱝ ᱵᱮᱱᱟᱣ ᱨᱮᱭᱟᱜ, ᱪᱟᱯᱟᱠᱚᱞ ᱨᱮᱭᱟᱜ, ᱚᱱᱠᱟᱜᱮ ᱟᱵᱚᱣᱟᱜ ᱡᱳᱡᱚᱱᱟ ᱦᱚᱸ ᱢᱮᱱᱟᱜᱼᱟ ᱡᱮ ᱡᱮᱛᱮ ᱦᱚᱲ ᱴᱷᱮᱱ ᱦᱟᱹᱵᱤᱡ ᱥᱮᱸᱜᱮᱞ ᱥᱟᱸᱫᱮᱥ ᱥᱮᱴᱮᱨᱚᱜ ᱢᱟ, ᱡᱮ ᱥᱮᱸᱜᱮᱞ ᱚᱵᱷᱤᱭᱟᱱᱟᱜ ᱠᱩᱠᱢᱩ ᱪᱮᱫ, ᱠᱟᱹᱢᱤ ᱦᱚᱨᱟ ᱪᱮᱫ, ᱚᱱᱠᱟᱜᱮ 10 ᱴᱟᱠᱟ ᱠᱚᱠᱚᱭ ᱦᱚᱸᱵᱚ ᱪᱮᱫ ᱢᱟ, ᱥᱚᱢᱟᱡᱽ ᱞᱟᱹᱜᱤᱫ ᱮᱢᱚᱜ ᱦᱚᱸᱵᱚ ᱪᱮᱫ ᱠᱚᱢᱟ, ᱚᱱᱠᱟᱜᱮ ᱡᱩᱢ ᱢᱤᱴᱤᱝ ᱨᱮᱵᱚ ᱥᱮᱞᱮᱫ ᱠᱚᱢᱟ ᱥᱟᱸᱜᱮ ᱦᱚᱲ, ᱚᱱᱠᱟᱜᱮ ᱯᱨᱚᱛᱮᱠ ᱟᱹᱛᱩ ᱪᱮ ᱴᱚᱞᱟ ᱨᱮ ᱢᱤᱫ ᱦᱚᱲ ᱥᱮᱸᱜᱮᱞ ᱠᱷᱩᱱᱴᱤ ᱵᱚ ᱵᱤᱫᱤᱭᱟ᱾ ᱟᱨ ᱢᱩᱪᱟᱹᱫ ᱨᱮ ᱦᱚᱲ ᱠᱚ ᱵᱩᱡᱷᱟᱹᱣ ᱞᱮᱠᱷᱟᱱ ᱥᱮᱸᱜᱮᱞ ᱯᱚᱨᱤᱵᱟᱨ ᱨᱮᱵᱚ ᱚᱞ ᱡᱩᱴᱤᱡ ᱠᱚᱣᱟ, ᱪᱮ ᱟᱢ ᱫᱚ ᱱᱤᱛᱚᱜ ᱥᱮᱸᱜᱮᱞ ᱯᱚᱨᱤᱵᱟᱨ ᱨᱮᱢ ᱦᱮᱡ ᱮᱱᱟ, ᱵᱩᱞ ᱢᱟᱛᱟᱞ ᱠᱚ ᱥᱟᱞᱟᱜ ᱫᱚ ᱛᱟᱦᱮᱱ ᱨᱮᱭᱟᱜ ᱫᱚᱨᱠᱟᱨ ᱵᱟᱹᱱᱩᱜᱼᱟ᱾ ᱵᱮᱥ ᱦᱚᱲ, ᱵᱩᱡᱷᱟᱹᱜ ᱦᱚᱲ, ᱥᱚᱢᱟᱡᱽ ᱵᱟᱧᱪᱟᱣ ᱞᱟᱹᱜᱤᱫ ᱠᱩᱨᱩᱢᱩᱴᱩ ᱨᱮ ᱠᱟᱹᱢᱤ ᱠᱟᱱ ᱦᱚᱲ, ᱫᱮᱞᱟ ᱵᱚᱱ ᱟᱵᱚ ᱠᱚᱢ ᱨᱮᱦᱚᱸ ᱵᱚ, ᱟᱵᱚ ᱠᱚᱢ ᱦᱚᱲ ᱠᱷᱚᱡ ᱜᱮ ᱱᱚᱣᱟ ᱵᱮᱥ ᱠᱟᱹᱢᱤ ᱵᱚ ᱮᱦᱚᱵᱟ᱾ ᱟᱨ ᱵᱟᱹᱠᱤ ᱥᱟᱸᱜᱮ ᱦᱚᱲ ᱫᱚ ᱵᱩᱞ ᱢᱟᱛᱟᱞ ᱨᱮ ᱢᱮᱱᱟᱜ ᱠᱚᱣᱟ, ᱢᱮᱫ ᱢᱮᱱᱟᱜ ᱨᱮᱦᱚᱸ ᱠᱚ ᱠᱟᱬᱟ ᱜᱮᱭᱟ᱾ ᱚᱱᱟᱛᱮ ᱱᱤᱛ ᱦᱟᱹᱵᱤᱡ ᱟᱵᱚᱣᱟᱜ ᱟᱹᱫᱤᱵᱟᱹᱥᱤ ᱥᱚᱢᱟᱡᱽ ᱜᱩᱡᱩᱜ ᱠᱟᱱᱟ, ᱦᱟᱥᱟ ᱵᱷᱟᱥᱟ ᱡᱟᱹᱛᱤ ᱫᱷᱚᱨᱚᱢ ᱵᱚ ᱨᱮᱡ ᱦᱚᱪᱚᱜ ᱠᱟᱱᱟ, ᱞᱮᱠᱤᱱ ᱵᱟᱠᱚ ᱵᱤᱪᱟᱹᱨ ᱫᱟᱲᱮᱭᱟᱜ ᱠᱟᱱᱟ᱾ ᱛᱚ ᱱᱚᱣᱟ ᱠᱟᱛᱷᱟ ᱟᱨ ᱱᱚᱣᱟ ᱠᱟᱹᱢᱤ ᱦᱚᱨᱟ ᱡᱮᱛᱮ ᱦᱚᱲ ᱵᱚ ᱵᱩᱡᱷᱟᱹᱣ ᱢᱟ᱾ ᱟᱨ ᱡᱚᱠᱷᱚᱱ ᱜᱮ ᱱᱚᱝᱠᱟ ᱯᱮ ᱩᱭᱦᱟᱹᱨᱟ ᱡᱮ 250 ᱵᱞᱚᱠ ᱨᱮ ᱟᱹᱫᱤᱵᱟᱹᱥᱤ ᱥᱮᱸᱜᱮᱞ ᱚᱵᱷᱤᱭᱟᱱᱟᱜ ᱠᱟᱹᱢᱤ ᱦᱚᱨᱟ ᱦᱚᱲ ᱠᱚ ᱡᱟᱜᱣᱟᱨ ᱠᱟᱛᱮ ᱡᱩᱢᱤᱫ ᱠᱚ ᱨᱮᱱᱟᱜ, ᱟᱠᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱡᱤᱛᱠᱟᱹᱨ ᱨᱮᱱᱟᱜ, ᱥᱚᱢᱟᱡᱽ ᱨᱮ ᱵᱟᱹᱲᱤᱡᱟᱜ ᱠᱚ ᱵᱟᱹᱜᱤ ᱠᱟᱛᱮ ᱵᱮᱥᱟᱜ ᱟᱯᱱᱟᱨ ᱨᱮᱭᱟᱜ ᱟᱹᱰᱤ ᱪᱮᱨᱦᱟ ᱥᱩᱱᱫᱚᱨ ᱠᱟᱹᱢᱤ ᱪᱟᱞᱟᱜ ᱠᱟᱱᱟ, ᱤᱧ ᱚᱱᱟᱨᱤᱧ ᱡᱳᱜᱽᱫᱟᱱᱟ᱾ ᱟᱢ ᱚᱠᱟ ᱨᱮᱪᱚᱢ ᱠᱟᱹᱢᱤ ᱠᱟᱱᱟ, ᱚᱠᱟ ᱨᱮᱪᱚ ᱢᱮᱱᱟᱜ ᱢᱮᱭᱟ, ᱟᱢᱟᱜ ᱟᱹᱛᱩ ᱫᱤᱥᱚᱢ ᱚᱠᱟ ᱪᱚ, ᱟᱢᱟᱜ ᱠᱩᱥᱤᱛᱮ ᱟᱢ ᱟᱢᱟᱜ ᱵᱞᱚᱠ ᱵᱟᱪᱷᱟᱣ ᱢᱮ᱾ ᱚᱱᱟ ᱵᱞᱚᱠ ᱨᱮ ᱡᱮᱛᱮ ᱦᱚᱲ ᱫᱚ ᱱᱟᱦᱟᱜ ᱵᱤᱰᱤᱳ ᱫᱚ ᱵᱟᱠᱚ ᱦᱩᱭ ᱫᱟᱲᱮᱭᱟᱜᱼᱟ᱾ ᱵᱤᱰᱤᱳ ᱫᱚ ᱢᱤᱫᱴᱟᱝ ᱡᱤᱢᱮᱫᱟᱨ ᱟᱵᱚᱭᱤᱡ ᱟᱹᱭᱩᱨᱤᱭᱟᱹ ᱠᱟᱹᱢᱤᱭᱟᱹ ᱵᱚ ᱫᱚᱦᱚᱭᱮ ᱠᱟᱱᱟ, ᱵᱟᱠᱷᱟᱱ ᱟᱡᱛᱮ ᱫᱚᱦᱚᱜᱼᱟ᱾ ᱞᱮᱠᱤᱱ ᱠᱟᱹᱡ ᱠᱟᱹᱡ ᱢᱟ ᱡᱮᱛᱮ ᱦᱚᱲ ᱵᱚ ᱜᱚᱲᱚ ᱫᱟᱲᱮᱭᱟᱜᱼᱟ ᱛᱚ᱾ ᱟᱨ ᱩᱱᱤ ᱵᱤᱰᱤᱳ ᱞᱟᱹᱭᱟᱭ ᱫᱚᱨᱠᱟᱨ, ᱵᱷᱟᱹᱭ, ᱤᱧ ᱫᱚ ᱱᱚᱰᱮᱧ ᱪᱟᱹᱠᱨᱤ ᱠᱟᱱᱟ ᱨᱮᱞ ᱨᱮ ᱪᱮ ᱵᱮᱝᱠ ᱨᱮ, ᱞᱮᱠᱤᱱ ᱱᱚᱣᱟ ᱟᱢᱟᱜ ᱵᱞᱚᱠ ᱨᱮ ᱤᱧ ᱦᱚᱸ ᱛᱷᱚᱲᱟ ᱛᱷᱚᱲᱟᱧ ᱜᱚᱲᱚᱜ ᱠᱟᱱᱟ᱾ ᱤᱱᱟᱹᱠᱷᱟᱱ ᱩᱱᱤ ᱵᱤᱰᱤᱳᱭ ᱠᱩᱥᱤᱜᱼᱟ, ᱢᱮᱱᱟ, ᱵᱟᱦ, ᱤᱧ ᱜᱚᱲᱚ ᱞᱟᱹᱜᱤᱫ ᱢᱤᱫ ᱦᱚᱲ ᱢᱮᱱᱟᱭᱟ᱾ ᱟᱨ ᱪᱮᱫ ᱮᱢ ᱜᱚᱲᱚ ᱫᱟᱲᱮᱭᱟᱜᱼᱟ? ᱵᱟᱝᱟ, ᱤᱧ ᱫᱚ ᱥᱮᱸᱜᱮᱞ ᱥᱟᱸᱫᱮᱥ ᱱᱤᱭᱟᱹ ᱫᱷᱟᱣ 100ᱧ ᱵᱷᱮᱡᱟᱭᱮᱫᱼᱟ ᱱᱟᱦᱟᱜ, ᱤᱱᱟᱹᱠᱷᱟᱱ ᱩᱱᱤᱭᱟᱜ ᱨᱮᱠᱚᱨᱰ ᱨᱮ ᱦᱤᱡᱩᱜᱼᱟ ᱡᱮ ᱢᱟᱱ ᱞᱤᱭᱟ ᱢᱤᱫᱴᱟᱝ ᱵᱞᱚᱠ ᱨᱮ ᱟᱵᱚ 1000 ᱥᱮᱸᱜᱮᱞ ᱥᱟᱸᱫᱮᱥ ᱵᱷᱮᱡᱟ ᱨᱮᱭᱟᱜ ᱢᱮᱱᱟᱜᱼᱟ, ᱛᱚ 100 ᱛᱚ ᱠᱚᱴᱟ ᱯᱩᱨᱟᱹᱜᱼᱟ᱾ ᱵᱟᱠᱷᱟᱱᱮᱢ ᱢᱮᱱᱟ ᱡᱮ ᱤᱧ ᱫᱚ ᱠᱚᱢ ᱥᱮ ᱠᱚᱢ 30 ᱡᱚᱱ ᱴᱷᱮᱱ ᱠᱷᱚᱡ 10-10 ᱴᱟᱠᱟ ᱱᱟᱦᱟᱜ ᱤᱧ ᱡᱳᱜᱽᱫᱟᱱᱤᱧ ᱡᱟᱣᱨᱟᱭᱟ ᱟᱨᱤᱧ ᱟᱢᱤᱧ ᱮᱢᱟᱢᱟ᱾ ᱟᱫᱚ ᱡᱮᱛᱮ ᱦᱚᱲ ᱟᱵᱚ ᱱᱤᱛ ᱱᱚᱣᱟ ᱨᱮᱵᱚ ᱡᱳᱜᱽᱫᱟᱱ ᱢᱟ, ᱚᱱᱠᱟᱱᱟᱜ ᱥᱚᱝᱠᱚᱞᱯ ᱛᱟᱵᱚ ᱦᱟᱛᱟᱣ ᱯᱮ᱾ ᱟᱨ ᱟᱵᱚᱣᱟᱜ ᱠᱟᱹᱢᱤ ᱫᱚ ᱱᱤᱛ ᱫᱚ ᱤᱧ ᱱᱚᱝᱠᱟᱧ ᱵᱩᱡᱷᱟᱹᱣᱟ ᱡᱮᱥᱮ ᱜᱷᱩᱲᱤ ᱨᱮ ᱥᱮᱠᱮᱱᱰ ᱠᱟᱴᱟ ᱛᱟᱦᱮᱱᱟ, ᱢᱤᱱᱤᱴ ᱠᱟᱴᱟ ᱛᱟᱦᱮᱱᱟ, ᱤᱱᱟᱹ ᱛᱟᱭᱚᱢ ᱜᱷᱚᱱᱴᱟ ᱨᱮᱭᱟᱜ ᱠᱟᱴᱟ ᱛᱟᱦᱮᱱᱟ᱾ ᱛᱚ 250 ᱵᱞᱚᱠ ᱨᱮ ᱡᱮᱢᱚᱱ ᱴᱤᱠ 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 ᱫᱤᱱ ᱜᱮ ᱱᱚᱣᱟ ᱠᱟᱴᱟ ᱪᱟᱞᱟᱜ ᱢᱟ᱾ ᱥᱮᱸᱜᱮᱞ ᱥᱟᱸᱫᱮᱥ ᱱᱤᱱᱟᱹᱜ ᱵᱷᱮᱡᱟᱭᱮᱱᱟ, 10 ᱴᱟᱠᱟ ᱛᱮ ᱱᱤᱱᱟᱹᱜ ᱦᱟᱡᱟᱨ ᱫᱚ ᱱᱩᱱᱟᱹᱜ ᱞᱟᱠᱷ ᱴᱟᱠᱟ ᱡᱟᱣᱨᱟᱭᱮᱱᱟ᱾ ᱥᱮᱸᱜᱮᱞ ᱯᱚᱨᱤᱵᱟᱨ ᱨᱮ ᱴᱤᱠ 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 ᱛᱮᱦᱮᱧ 10 ᱯᱚᱨᱤᱵᱟᱨ ᱟᱨᱦᱚᱸ ᱠᱚ ᱡᱚᱲ ᱮᱱᱟ᱾ ᱥᱮᱸᱜᱮᱞ ᱴᱟᱣᱟᱨ, ᱟᱹᱛᱩ ᱟᱹᱛᱩ ᱨᱮ ᱥᱮᱸᱜᱮᱞ ᱠᱷᱩᱱᱴᱤ ᱱᱤᱱᱟᱹᱜ ᱦᱚᱞᱟ ᱦᱟᱹᱵᱤᱡ ᱠᱚ ᱛᱟᱦᱮᱸ ᱠᱟᱱᱟ, ᱛᱮᱦᱮᱧ ᱟᱨᱦᱚᱸ 20 ᱡᱚᱱ ᱠᱚ ᱵᱟᱲᱦᱟᱣ ᱮᱱᱟ᱾ 250 ᱵᱞᱚᱠ ᱨᱮᱭᱟᱜ ᱠᱟᱛᱷᱟ ᱠᱟᱱᱟ᱾ ᱯᱨᱚᱛᱮᱠ ᱵᱞᱚᱠ ᱨᱮ ᱢᱤᱫᱴᱟᱝ ᱦᱚᱸ ᱥᱮᱸᱜᱮᱞ ᱯᱚᱨᱤᱵᱟᱨ ᱮ ᱵᱮᱱᱟᱜ ᱠᱟᱱᱟ, ᱤᱱᱟᱹᱠᱷᱟᱱ ᱯᱨᱚᱛᱤᱫᱤᱱ 250 ᱥᱮᱸᱜᱮᱞ ᱯᱚᱨᱤᱵᱟᱨ ᱠᱚ ᱵᱮᱱᱟᱜᱼᱟ᱾ ᱟᱨ ᱚᱱᱠᱟᱜᱮ ᱯᱨᱚᱛᱤᱫᱤᱱ ᱢᱤᱫ ᱦᱚᱲ ᱦᱚᱸ ᱡᱩᱫᱤ ᱯᱨᱚᱛᱮᱠ ᱵᱞᱚᱠ ᱨᱮ ᱡᱩᱢ ᱢᱤᱴᱤᱝ ᱨᱮᱵᱚ ᱥᱮᱞᱮᱫ ᱮ ᱠᱟᱱᱟ, ᱤᱱᱟᱹᱠᱷᱟᱱ ᱯᱨᱚᱛᱤᱫᱤᱱ 250 ᱦᱚᱲ ᱠᱚ ᱥᱮᱞᱮᱫᱚᱜᱼᱟ᱾ ᱟᱫᱚ 250 ᱟᱹᱰᱤ ᱤᱢᱯᱚᱨᱴᱮᱱᱴ ᱢᱤᱫᱴᱟᱝ ᱯᱷᱤᱜᱟᱨ ᱠᱟᱱᱟ, ᱰᱟᱴᱟ ᱠᱟᱱᱟ, ᱮᱨᱤᱭᱟ ᱠᱟᱱᱟ, ᱮᱨᱤᱭᱟ ᱚᱯᱷ ᱚᱯᱟᱨᱮᱥᱚᱱ᱾ ᱢᱟ ᱱᱚᱣᱟ ᱞᱟᱹᱜᱤᱫ ᱟᱵᱚ ᱵᱚ ᱠᱟᱹᱢᱤᱭᱟ᱾ ᱟᱫᱚ ᱛᱤᱱᱟᱹᱜ ᱜᱟᱱ ᱟᱯᱮ ᱨᱤᱯᱳᱨᱴ ᱤᱧ ᱟᱸᱡᱚᱢᱮᱫ ᱯᱮ ᱛᱟᱦᱮᱸᱫ, ᱡᱮᱥᱮ ᱥᱤᱝᱨᱟᱹᱭ ᱦᱮᱢᱵᱨᱚᱢ ᱠᱚᱴᱚᱠ, ᱩᱱᱤᱭᱟᱜ ᱨᱤᱯᱳᱨᱴ ᱫᱚ ᱜᱚᱞᱯᱚ ᱛᱟᱦᱮᱸ ᱠᱟᱱᱟ, ᱚᱸᱰᱮ ᱫᱚ ᱠᱳᱱᱳ ᱰᱟᱴᱟ ᱵᱟᱹᱱᱩᱜᱼᱟ᱾ ᱟᱫᱚ ᱱᱚᱣᱟ ᱜᱚᱞᱯᱚ ᱨᱤᱯᱳᱨᱴ ᱛᱮᱫᱚ ᱚᱱᱟ ᱦᱚᱸ ᱞᱟᱹᱠᱛᱤᱜᱼᱟ, ᱞᱮᱠᱤᱱ ᱪᱮᱫ ᱞᱮᱠᱟᱱ ᱜᱚᱞᱯᱚ? ᱵᱟᱝᱟ ᱱᱩᱭ ᱦᱚᱲ ᱪᱮ ᱩᱱᱤ ᱦᱚᱲ ᱥᱟᱞᱟᱜ ᱤᱧ ᱧᱟᱯᱟᱢ ᱮᱱᱟ, ᱟᱨ ᱩᱱᱤ ᱢᱮᱱ ᱠᱮᱜᱼᱟ, ᱟᱞᱮ ᱟᱹᱛᱩ ᱨᱮ ᱟᱞᱮ ᱦᱚᱸ ᱥᱮᱸᱜᱮᱞ ᱚᱵᱷᱤᱭᱟᱱ ᱠᱟᱹᱢᱤ ᱞᱮ ᱮᱦᱚᱵ ᱟᱠᱟᱫᱼᱟ᱾ ᱵᱟᱠᱷᱟᱱ ᱟᱞᱮ ᱱᱚᱝᱠᱟ ᱠᱟᱹᱢᱤ ᱵᱟᱞᱮ ᱵᱟᱰᱟᱭᱮᱫ ᱛᱟᱦᱮᱸᱫ, ᱵᱟᱞᱮ ᱟᱸᱡᱚᱢ ᱞᱟᱜᱼᱟ᱾ ᱱᱤᱛ ᱞᱮ ᱟᱸᱡᱚᱢ ᱠᱮᱜᱼᱟ, ᱟᱞᱮᱭᱟᱜ ᱟᱹᱛᱩ ᱪᱮ ᱟᱞᱮᱭᱟᱜ ᱯᱚᱧᱪᱟᱭᱮᱛ ᱨᱮ ᱱᱚᱣᱟ ᱠᱟᱹᱢᱤ ᱞᱮ ᱮᱦᱚᱵ ᱠᱮᱜᱼᱟ᱾ ᱢᱟᱱᱮ ᱯᱚᱡᱤᱴᱤᱵᱷ ᱥᱴᱳᱨᱤ ᱞᱟᱹᱭ ᱯᱮ, ᱠᱷᱟᱹᱞᱤ ᱜᱚᱞᱯᱚ ᱫᱚ ᱵᱟᱝ ᱜᱮ᱾ ᱟᱨ ᱟᱹᱰᱤ ᱜᱟᱱ ᱫᱚ ᱚᱱᱠᱟᱱ ᱜᱚᱞᱯᱚ ᱨᱤᱯᱳᱨᱴᱤᱝ ᱜᱮᱯᱮ ᱞᱟᱹᱭᱟ, ᱞᱮᱠᱤᱱ ᱜᱚᱞᱯᱚ ᱦᱚᱸ ᱞᱟᱹᱭᱩᱜ ᱢᱟ᱾ ᱡᱮᱥᱮ ᱦᱚᱞᱟ ᱢᱤᱫᱴᱟᱝ ᱯᱚᱡᱤᱴᱤᱵᱷ ᱨᱤᱯᱳᱨᱴᱤᱝ ᱞᱟᱹᱭᱟᱫ ᱯᱮᱭᱟ ᱪᱮ ᱢᱤᱫᱴᱟᱝ ᱠᱚᱞᱦᱟᱱ ᱡᱳᱱ ᱨᱮᱭᱟᱜ ᱥᱟᱨᱟᱭᱠᱮᱞᱟ ᱡᱤᱞᱟᱹ ᱨᱮᱭᱟᱜ ᱪᱟᱱᱰᱤᱞ ᱥᱟᱵ ᱰᱤᱵᱷᱤᱡᱚᱱ, ᱚᱱᱛᱮ ᱨᱮ ᱯᱟᱛᱠᱚᱢ ᱫᱤᱥᱚᱢ ᱢᱟᱹᱡᱷᱤ ᱯᱟᱨᱜᱟᱱᱟ ᱢᱟᱦᱟᱞ ᱠᱚ ᱵᱮᱱᱟᱣ ᱟᱠᱟᱫ᱾ ᱟᱨ 25, 26, ᱛᱮᱦᱮᱧ 27 ᱦᱟᱹᱵᱤᱡ ᱯᱮ ᱫᱤᱱ ᱨᱮᱭᱟᱜ ᱢᱟᱹᱡᱷᱤ ᱯᱟᱨᱜᱟᱱᱟ ᱢᱟᱦᱟᱞ ᱠᱚᱣᱟᱜ ᱟᱠᱚᱣᱟᱜ ᱥᱚᱢᱢᱮᱞᱚᱱ ᱠᱚ ᱥᱟᱯᱲᱟᱣ ᱞᱮᱫᱟ᱾ ᱚᱸᱰᱮ ᱟᱵᱚᱨᱮᱱ ᱯᱮᱭᱟ ᱱᱮᱛᱟ ᱥᱮᱱ ᱠᱟᱛᱮ ᱠᱚ ᱥᱟᱣᱟᱞ ᱡᱟᱣᱟᱵ ᱠᱮᱫ ᱠᱚᱣᱟ᱾ ᱟᱨ ᱟᱹᱰᱤ ᱤᱱᱴᱟᱨᱮᱥᱴᱤᱝ ᱠᱟᱛᱷᱟ ᱠᱚ ᱦᱩᱭᱮᱱᱟ᱾ ᱛᱚ ᱱᱚᱝᱠᱟᱱ ᱜᱚᱞᱯᱚ, ᱱᱚᱣᱟ ᱫᱚ ᱯᱚᱡᱤᱴᱤᱵᱷ᱾ ᱚᱱᱠᱟᱜᱮ ᱢᱤᱫ ᱫᱤᱱᱤᱧ ᱩᱭᱦᱟᱹᱨᱟ, 1 ᱡᱟᱱᱩᱣᱟᱨᱤ 2022, ᱟᱥᱟᱱᱥᱳᱞ ᱨᱮ ᱢᱟᱹᱡᱷᱤ ᱯᱟᱨᱜᱟᱱᱟ ᱢᱟᱦᱟᱞ ᱨᱤᱱᱤᱡ ᱱᱤᱛᱭᱟᱱᱚᱱᱫ ᱦᱮᱢᱵᱨᱚᱢ ᱟᱨ ᱚᱠᱚᱭ ᱠᱚᱪᱚ ᱡᱟᱣᱨᱟ ᱠᱟᱛᱮ ᱠᱚ ᱢᱤᱴᱤᱝ ᱠᱮᱜᱼᱟ᱾ ᱟᱨ ᱠᱚ ᱯᱷᱚᱭᱥᱞᱟ ᱠᱮᱜᱼᱟ, ᱟᱵᱚ ᱫᱚ ᱥᱟᱹᱨᱤ ᱫᱷᱚᱨᱚᱢ ᱦᱚᱸ ᱵᱟᱝᱟ, ᱥᱟᱨᱱᱟ ᱫᱷᱚᱨᱚᱢ ᱦᱚᱸ ᱵᱟᱝᱟ, ᱟᱵᱚ ᱫᱚ ᱟᱹᱫᱤᱵᱟᱹᱥᱤ ᱫᱷᱚᱨᱚᱢ ᱵᱚ ᱠᱚᱭᱟ᱾ ᱚᱸᱰᱮ ᱟᱵᱚᱨᱤᱱ ᱱᱮᱛᱟ ᱠᱚ ᱥᱮᱱ ᱠᱟᱛᱮ ᱥᱟᱣᱟᱞ ᱡᱟᱣᱟᱵ ᱠᱮᱫ ᱠᱚᱣᱟ ᱠᱚ᱾ ᱟᱨ ᱟᱵᱚᱣᱟᱜ ᱥᱮᱸᱜᱮᱞ ᱥᱟᱸᱫᱮᱥ ᱠᱚ, ᱚᱱᱟ ᱯᱟᱢᱯᱞᱮᱴ ᱠᱚᱠᱚ ᱦᱟᱹᱴᱤᱧ ᱠᱮᱜᱼᱟ᱾ ᱟᱨ ᱱᱩᱠᱩ ᱯᱚᱫᱷᱚᱨ ᱥᱚᱨᱮᱱ, ᱥᱩᱱᱤᱞ ᱢᱩᱨᱢᱩ, ᱟᱨᱦᱚᱸ ᱪᱟᱨ ᱯᱟᱸᱪ ᱠᱚᱲᱟ ᱠᱚ᱾ ᱟᱫᱚ ᱱᱚᱣᱟ ᱠᱟᱱᱟ ᱥᱟᱦᱚᱥ ᱨᱮᱭᱟᱜ ᱠᱟᱹᱢᱤ, ᱱᱮᱭᱟᱜ ᱫᱚ ᱵᱟᱢ ᱥᱮᱱᱚᱜ ᱠᱟᱱᱟ᱾ ᱯᱨᱮᱢ ᱵᱷᱟᱵ ᱛᱮᱢ ᱢᱮᱛᱟ ᱠᱚᱣᱟ, ᱵᱷᱟᱹᱭ, ᱟᱵᱚᱣᱟᱜ ᱫᱷᱚᱨᱚᱢ ᱵᱟᱧᱪᱟᱣ ᱫᱚᱨᱠᱟᱨ ᱪᱮ ᱵᱟᱝᱜᱮ, ᱵᱷᱟᱥᱟ ᱵᱟᱧᱪᱟᱣ ᱫᱚᱨᱠᱟᱨ ᱪᱮ ᱵᱟᱝᱟ, ᱡᱩᱢᱤᱫ ᱵᱮᱱᱟᱣ ᱫᱚᱨᱠᱟᱨ ᱪᱮ ᱵᱟᱝᱟ, ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱯᱟᱱᱛᱮ, ᱵᱷᱳᱴ ᱠᱤᱨᱤᱧ ᱟᱹᱠᱷᱨᱤᱧ, ᱦᱤᱥᱟᱹ ᱥᱩᱭᱟᱹ ᱪᱟᱵᱟᱭ ᱫᱚᱨᱠᱟᱨ ᱪᱮ ᱵᱟᱝᱜᱮ? ᱡᱩᱫᱤ ᱠᱚ ᱢᱮᱱᱟ, ᱦᱮᱸ, ᱫᱚᱨᱠᱟᱨ ᱜᱮᱭᱟ, ᱛᱚ ᱱᱚᱣᱟ ᱞᱟᱹᱜᱤᱫ ᱟᱯᱮ ᱪᱮᱫ ᱠᱟᱹᱢᱤ ᱯᱮ ᱮᱦᱚᱵᱮᱜᱼᱟ ᱛᱟᱵᱚ? ᱪᱮᱫ ᱠᱚᱯᱮ ᱠᱟᱹᱢᱤ ᱟᱠᱟᱫ, ᱵᱟᱠᱷᱟᱱ ᱵᱷᱚᱵᱤᱥᱥᱚᱛ ᱨᱮ ᱪᱮᱫ ᱯᱮ ᱠᱟᱹᱢᱤᱭᱟ? ᱟᱫᱚ ᱱᱚᱝᱠᱟᱱ ᱯᱚᱡᱤᱴᱤᱵᱷ ᱥᱴᱳᱨᱤ, ᱟᱨ ᱠᱷᱟᱹᱞᱤ ᱜᱚᱞᱯᱚ ᱴᱟᱭᱤᱢ ᱯᱟᱥ, ᱤᱱᱟᱹ ᱠᱷᱟᱱ ᱫᱚ ᱚᱱᱟ ᱫᱚ ᱪᱮᱫ, ᱟᱵᱚ ᱵᱮᱴᱨᱤ ᱪᱮᱫ ᱞᱮᱠᱟᱨᱮ ᱪᱟᱨᱡᱚᱜᱼᱟ? ᱦᱚᱞᱟ ᱢᱤᱫᱴᱟᱝ ᱠᱟᱛᱷᱟ ᱟᱸᱡᱚᱢ ᱠᱮᱫ, ᱨᱟᱢᱜᱚᱲ ᱡᱤᱞᱟᱹ ᱨᱤᱱᱤᱡ ᱥᱮᱸᱜᱮᱞ ᱡᱩᱵᱟ ᱢᱳᱨᱪᱟ ᱥᱚᱵᱷᱟᱯᱚᱛᱤ ᱢᱟᱱᱤᱥᱭᱟᱢ ᱴᱩᱰᱩ, ᱩᱱᱤ ᱫᱚ ᱤᱧᱡᱤᱱᱤᱭᱟᱨ ᱠᱟᱱᱟᱭ᱾ ᱟᱫᱚ ᱩᱱᱤᱭᱟᱜ ᱠᱟᱛᱷᱟᱧ ᱟᱸᱡᱚᱢᱮᱫ ᱛᱟᱦᱮᱸᱫ ᱢᱩᱪᱟᱹᱫ ᱥᱮᱫ, ᱩᱱᱤ ᱢᱮᱱᱮᱫᱼᱟᱭ ᱢᱟᱹᱡᱷᱤ ᱠᱚ ᱜᱚᱲᱚᱜ ᱠᱟᱱ ᱜᱮᱭᱟ᱾ ᱟᱫᱚ ᱤᱧᱟᱹᱜ ᱯᱩᱨᱟᱹ ᱯᱟᱸᱪ ᱨᱟᱡᱽ ᱨᱮ ᱫᱟᱬᱟ ᱠᱟᱛᱮ ᱡᱟᱦᱟᱸ ᱚᱱᱩᱵᱷᱚᱵ, ᱟᱯᱮᱭᱟᱜ ᱦᱚᱸ ᱱᱚᱣᱟ ᱜᱮ ᱚᱱᱩᱵᱷᱚᱵ, ᱡᱮ ᱚᱠᱟ ᱟᱹᱛᱩ ᱨᱮᱦᱚᱸ, ᱥᱟᱱᱛᱟᱲ ᱟᱹᱛᱩ ᱨᱮ ᱢᱟᱹᱡᱷᱤ ᱢᱤᱫ ᱫᱚᱨᱵᱟᱨ ᱵᱟᱭ ᱦᱚᱦᱚ ᱟᱠᱟᱫ ᱡᱮ ᱫᱮᱞᱟ ᱵᱚᱱ ᱟᱵᱚᱣᱟᱜ ᱥᱟᱨᱱᱟ ᱫᱷᱚᱨᱚᱢ ᱠᱳᱰ ᱞᱟᱹᱜᱤᱫ ᱡᱮᱛᱮ ᱦᱚᱲ ᱵᱚ ᱟᱣᱟᱡᱽ ᱵᱚ ᱨᱟᱠᱟᱵᱟ, ᱟᱱᱫᱳᱞᱚᱱ ᱨᱮᱵᱚ ᱥᱮᱞᱮᱫᱚᱜ, ᱫᱮᱞᱟ ᱵᱚᱱ ᱟᱵᱚᱣᱟᱜ ᱡᱷᱟᱲᱠᱷᱚᱸᱰ ᱨᱮ ᱥᱟᱱᱛᱟᱞᱤ ᱨᱟᱡᱽ ᱵᱷᱟᱥᱟ ᱞᱟᱹᱜᱤᱫ ᱟᱣᱟᱡᱽ ᱵᱚ ᱨᱟᱠᱟᱵᱟ, ᱟᱱᱫᱳᱞᱚᱱ ᱨᱮᱵᱚ ᱥᱮᱞᱮᱫᱚᱜ᱾ ᱱᱩᱠᱩ ᱵᱷᱟᱥᱟ ᱨᱮᱭᱟᱜ ᱪᱮᱫ ᱢᱟᱱ, ᱫᱷᱚᱨᱚᱢ ᱨᱮᱭᱟᱜ ᱪᱮᱫ ᱢᱟᱱ, ᱫᱤᱥᱚᱢ ᱨᱮᱭᱟᱜ ᱪᱮᱫ ᱢᱟᱱ, ᱚᱱᱟ ᱠᱚ ᱥᱟᱹᱨᱤᱜᱮ ᱵᱟᱠᱚ ᱵᱟᱰᱟᱭᱟ᱾ ᱚᱱᱟ ᱨᱮᱭᱟᱜ ᱠᱟᱨᱚᱱ ᱢᱮᱱᱟᱜᱼᱟ ᱥᱮ, ᱥᱟᱸᱜᱮ ᱵᱟᱠᱚ ᱚᱞ ᱯᱟᱲᱦᱟᱣ ᱟᱠᱟᱱᱟ, ᱥᱟᱸᱜᱮ ᱠᱚ ᱵᱩᱞᱩᱜᱼᱟ, ᱥᱟᱸᱜᱮ ᱥᱚᱝᱵᱤᱫᱷᱟᱱ ᱠᱟᱛᱷᱟ ᱵᱟᱠᱚ ᱵᱩᱡᱷᱟᱹᱣᱟ, ᱟᱨ ᱫᱮᱥ ᱫᱩᱱᱤᱭᱟᱹ ᱨᱮᱭᱟᱜ ᱠᱷᱚᱵᱚᱨ ᱢᱟ ᱩᱱᱠᱩ ᱴᱷᱮᱱ ᱵᱟᱭ ᱛᱟᱦᱮᱱᱟ᱾ ᱟᱫᱚ ᱢᱩᱨᱩᱠᱷ ᱦᱚᱲ, ᱵᱩᱞᱩᱜ ᱦᱚᱲᱮᱢ ᱢᱮᱱᱟ, ᱩᱱᱠᱩ ᱠᱚ ᱜᱚᱲᱚ ᱠᱟᱱᱟ, ᱩᱱᱤ ᱫᱚ ᱪᱮᱫ ᱞᱮᱠᱟᱨᱮ ᱜᱚᱲᱚ ᱟᱢᱟᱭ? ᱩᱱᱤᱭᱟᱜ ᱵᱚᱦᱚᱜ ᱨᱮᱜᱮ ᱱᱚᱣᱟ ᱪᱤᱱᱛᱟᱹ ᱵᱟᱹᱱᱩᱜᱼᱟ᱾ ᱵᱚᱦᱚᱜ ᱨᱮ ᱪᱤᱱᱛᱟᱹ, ᱵᱚᱦᱚᱜ ᱨᱮ ᱫᱩᱞᱟᱹᱲ, ᱵᱚᱦᱚᱜ ᱨᱮ ᱜᱚᱨᱚᱡᱽ ᱛᱟᱦᱮᱱᱟ, ᱛᱚᱵᱮ ᱮᱱᱟᱝ ᱦᱚᱲᱮ ᱛᱟᱲᱟᱢᱟ᱾ ᱟᱨ ᱵᱟᱝᱠᱷᱟᱱ ᱫᱚ ᱱᱚᱜᱼᱚᱭ ᱡᱮ ᱡᱷᱟᱲᱠᱷᱚᱸᱰ ᱨᱟᱡᱽ ᱵᱚ ᱧᱟᱢ ᱠᱮᱜᱼᱟ, 21 ᱥᱟᱞ ᱦᱩᱭᱱᱟ, ᱡᱷᱟᱲᱠᱷᱚᱸᱰ ᱨᱮᱫᱚ ᱡᱮᱛᱮ ᱠᱷᱚᱡ ᱰᱷᱮᱨ ᱟᱹᱫᱤᱵᱟᱹᱥᱤ ᱫᱚ ᱥᱟᱱᱛᱟᱲ ᱜᱮ ᱢᱮᱱᱟᱜ ᱠᱚᱣᱟ᱾ ᱥᱟᱱᱛᱟᱲ ᱟᱹᱛᱩ ᱜᱮ ᱡᱮᱛᱮ ᱠᱷᱚᱡ ᱰᱷᱮᱨᱟ, ᱟᱨ ᱡᱮᱛᱮ ᱟᱹᱛᱩ ᱨᱮ ᱢᱤᱫᱴᱟᱝ ᱵᱟᱠᱷᱟᱱ ᱵᱟᱨᱭᱟ ᱢᱟᱹᱡᱷᱤ ᱢᱮᱱᱟᱜ ᱠᱚᱣᱟ᱾ ᱛᱚ ᱱᱩᱠᱩ ᱜᱮᱛᱚ ᱦᱩᱱᱟᱹᱝ ᱠᱚ ᱥᱟᱣᱟᱞ ᱠᱚ ᱨᱟᱠᱟᱵᱟ ᱡᱮ ᱱᱚᱣᱟ ᱡᱷᱟᱲᱠᱷᱚᱸᱰ ᱫᱤᱥᱚᱢ ᱫᱚ ᱜᱩᱡᱩᱜ ᱞᱟᱹᱜᱤᱫ ᱵᱚ ᱠᱚᱭ ᱟᱠᱟᱜᱼᱟ ᱪᱮ ᱵᱟᱧᱪᱟᱜ ᱞᱟᱹᱜᱤᱫ, ᱥᱟᱦᱟᱱ ᱥᱟᱠᱟᱢ ᱦᱟᱺᱰᱤ ᱟᱹᱠᱷᱨᱤᱧ ᱞᱟᱹᱜᱤᱫ ᱪᱮ ᱛᱷᱟᱱᱟ ᱯᱩᱞᱤᱥ ᱚᱯᱷᱤᱥ ᱫᱟᱨᱚᱜᱟ ᱢᱟᱥᱴᱚᱨ ᱱᱚᱠᱨᱤ ᱞᱟᱹᱜᱤᱫ᱾ ᱟᱫᱚ ᱱᱩᱠᱩᱣᱟᱜ ᱵᱤᱪᱟᱹᱨ ᱜᱮ ᱵᱟᱹᱱᱩᱜᱼᱟ ᱛᱚ᱾ ᱵᱤᱪᱟᱹᱨ ᱛᱟᱦᱮᱱ ᱠᱷᱟᱱ ᱢᱟ ᱱᱩᱠᱩ ᱜᱮ ᱦᱚᱲ ᱦᱩᱱᱟᱹᱝ ᱠᱚ ᱢᱮᱛᱟ ᱠᱚᱣᱟ, ᱫᱮᱞᱟ ᱵᱚᱱ ᱜᱟᱛᱮ ᱟᱵᱚᱣᱟᱜ ᱫᱤᱥᱚᱢ ᱨᱮ ᱟᱵᱚ ᱢᱟᱹᱞᱤᱠ ᱵᱮᱱᱟᱜ ᱡᱟᱭᱜᱟ ᱨᱮ ᱠᱚᱠᱚᱭ ᱠᱚ ᱞᱮᱠᱟ ᱪᱮᱫᱟᱜ ᱵᱚ ᱥᱟᱡᱟᱣ ᱟᱠᱟᱱᱟ? ᱵᱤᱞᱠᱩᱞ ᱵᱟᱹᱱᱩᱜᱼᱟ ᱱᱚᱣᱟ ᱨᱮᱭᱟᱜ ᱪᱤᱱᱛᱟᱹ, ᱤᱧ ᱞᱟᱹᱭ ᱟᱯᱮ ᱠᱟᱱᱟ᱾ ᱴᱷᱤᱠ ᱚᱱᱠᱟ ᱜᱮ ᱥᱟᱱᱛᱟᱞᱤ ᱯᱟᱹᱨᱥᱤ ᱱᱤᱛ 20 ᱥᱟᱞ ᱜᱟᱱ ᱦᱩᱭᱩᱜ ᱞᱟᱹᱜᱤᱫ ᱢᱮᱱ ᱜᱟᱱᱚᱜᱼᱟ, 8 ᱥᱤᱰᱩᱞ ᱠᱮᱜᱼᱟ ᱵᱚ᱾ ᱵᱷᱟᱨᱚᱛ ᱫᱤᱥᱚᱢ ᱨᱮ ᱱᱚᱣᱟ ᱜᱮ ᱢᱤᱫᱴᱟᱝ ᱡᱮᱛᱮ ᱠᱷᱚᱡ ᱢᱟᱨᱟᱝ ᱟᱹᱫᱤᱵᱟᱹᱥᱤ ᱯᱟᱹᱨᱥᱤ, ᱡᱟᱦᱟᱸ ᱟᱵᱚ ᱨᱟᱥᱴᱨᱤᱭᱚ ᱢᱟᱱᱚᱛ ᱵᱚ ᱧᱟᱢ ᱦᱚᱪᱚ ᱠᱮᱜᱼᱟ᱾ ᱟᱫᱚ ᱢᱟᱱᱚᱛ ᱧᱟᱢ ᱨᱮᱭᱟᱜ ᱢᱟᱱᱮ ᱫᱚ ᱪᱮᱫ? ᱱᱚᱣᱟ ᱵᱷᱟᱥᱟ ᱛᱮ ᱦᱤᱱᱫᱤ, ᱵᱟᱝᱞᱟ, ᱩᱲᱤᱭᱟ, ᱛᱮᱞᱜᱩ, ᱛᱟᱢᱤᱞ ᱞᱮᱠᱟ ᱟᱵᱚ ᱦᱚᱸ ᱞᱟᱵᱷ ᱧᱟᱢ ᱫᱚᱨᱠᱟᱨ᱾ ᱡᱮᱛᱮ ᱨᱟᱡᱽ ᱨᱮᱜᱮ ᱢᱤᱫᱴᱟᱝ ᱵᱷᱟᱥᱟ ᱨᱟᱡᱽ ᱵᱷᱟᱥᱟ ᱠᱚ ᱵᱮᱱᱟᱣ ᱟᱠᱟᱫᱼᱟ᱾ ᱛᱚ ᱟᱵᱚᱣᱟᱜ ᱡᱷᱟᱲᱠᱷᱚᱸᱰ ᱨᱮ ᱪᱮᱫᱟᱜ ᱵᱟᱭ ᱵᱮᱱᱟᱜᱼᱟ? ᱱᱚᱣᱟ ᱵᱷᱟᱥᱟ ᱜᱮ ᱢᱤᱫ ᱢᱟᱛᱨᱚ ᱟᱹᱫᱤᱵᱟᱹᱥᱤ ᱵᱷᱟᱥᱟ ᱜᱮ 8 ᱥᱤᱰᱩᱞ ᱟᱠᱟᱱᱟ᱾ ᱟᱨ ᱢᱤᱫᱴᱟᱝ ᱫᱚ ᱵᱚᱰᱚ ᱵᱷᱟᱥᱟ, ᱚᱱᱟ ᱫᱚ ᱢᱤᱫ ᱞᱮᱠᱟ ᱢᱮᱱ ᱜᱟᱱᱚᱜᱼᱟ ᱵᱷᱟᱨᱚᱛ ᱨᱮᱭᱟᱜ ᱟᱹᱫᱤᱵᱟᱹᱥᱤ ᱵᱷᱟᱥᱟ ᱫᱚ ᱵᱟᱝ ᱠᱟᱱᱟ᱾ ᱞᱮᱠᱤᱱ ᱩᱱᱠᱩ ᱦᱚᱸ ᱚᱱᱟ ᱡᱤᱛᱠᱟᱹᱨ ᱠᱟᱛᱮ ᱟᱵᱚ ᱥᱟᱞᱟᱜ ᱟᱠᱚᱣᱟᱜ ᱵᱚᱰᱚ ᱫᱤᱥᱚᱢ ᱨᱮ ᱞᱟᱹᱜᱩ ᱠᱮᱜᱼᱟ ᱠᱚ ᱨᱟᱡᱽ ᱵᱷᱟᱥᱟ᱾ ᱚᱸᱰᱮ ᱫᱚ ᱟᱥᱟᱢᱤᱡ ᱛᱮ ᱚᱞ ᱯᱟᱲᱦᱟᱣ ᱵᱟᱭ ᱦᱩᱭᱩᱜ ᱠᱟᱱᱟ, ᱵᱚᱰᱚ ᱴᱮᱨᱤᱴᱳᱨᱤᱭᱟᱞ ᱮᱨᱤᱭᱟ ᱨᱮᱫᱚ ᱵᱚᱰᱚ ᱛᱮᱜᱮ ᱦᱩᱭᱩᱜ ᱠᱟᱱᱟ᱾ ᱟᱫᱚ ᱢᱟᱹᱡᱷᱤ ᱠᱚᱠᱚ ᱵᱩᱡᱷᱟᱹᱣ ᱞᱮᱠᱷᱟᱱ ᱜᱮᱛᱚ ᱫᱤᱥᱚᱢ ᱵᱚᱫᱚᱞᱚᱜᱼᱟ᱾ ᱯᱟᱨᱴᱤ ᱥᱚᱝᱜᱚᱴᱷᱚᱱ ᱠᱚᱫᱚ ᱵᱟᱹᱱᱩᱜᱼᱟ ᱟᱹᱛᱩ ᱟᱹᱛᱩ ᱨᱮᱫᱚ, ᱪᱟᱦᱮ ᱵᱤᱡᱮᱯᱤᱭᱟᱜ ᱥᱚᱝᱜᱚᱴᱷᱚᱱ, ᱠᱚᱝᱜᱨᱮᱥ, ᱱᱮᱥᱱᱟᱞ ᱯᱟᱨᱴᱤᱭᱟᱜ ᱦᱚᱸ ᱵᱟᱹᱱᱩᱜᱼᱟ᱾ ᱞᱮᱠᱤᱱ ᱥᱟᱱᱛᱟᱲᱟᱜ ᱥᱚᱝᱜᱚᱴᱷᱚᱱ ᱫᱚ ᱟᱹᱛᱩ ᱟᱹᱛᱩ ᱨᱮ ᱢᱮᱱᱟᱜᱼᱟ᱾ ᱢᱟᱹᱡᱷᱤ ᱵᱟᱵᱟ ᱜᱮᱛᱚ ᱚᱱᱟ ᱥᱚᱝᱜᱚᱴᱷᱚᱱ ᱨᱤᱱᱤᱡ ᱯᱨᱮᱥᱤᱰᱮᱱᱴ ᱠᱟᱱᱟᱭ᱾ ᱟᱨᱦᱚᱸ ᱢᱟᱹᱡᱷᱤ ᱥᱟᱞᱟᱜ ᱛᱮ ᱵᱷᱟᱭᱤᱥ ᱯᱨᱮᱥᱤᱰᱮᱱᱴ ᱢᱮᱱᱟᱜ ᱠᱚᱣᱟ, ᱜᱚᱰᱮᱛ ᱠᱚ, ᱯᱟᱨᱟᱱᱤᱠ ᱠᱚ, ᱡᱚᱜᱽ ᱢᱟᱹᱡᱷᱤ ᱠᱚ, ᱱᱟᱭᱠᱮ ᱠᱚ, ᱠᱩᱰᱟᱹᱢ ᱱᱟᱭᱠᱮ ᱠᱚ, ᱟᱨᱦᱚᱸ ᱢᱚᱬᱮ ᱦᱚᱲ᱾ ᱛᱚ ᱥᱚᱝᱜᱚᱴᱷᱚᱱ ᱢᱟ ᱢᱮᱱᱟᱜ ᱜᱮᱭᱟ᱾ ᱟᱫᱚ ᱱᱚᱣᱟ ᱥᱚᱝᱜᱚᱴᱷᱚᱱ ᱫᱚ ᱢᱟᱹᱨᱩᱜ ᱞᱟᱹᱜᱤᱫ ᱢᱮᱱᱟᱜᱼᱟ᱾ ᱡᱚᱢ ᱢᱮ, ᱧᱩᱭ ᱢᱮ, ᱮᱱᱮᱡ ᱢᱮ, ᱥᱮᱨᱮᱧ ᱢᱮ, ᱨᱟᱹᱥᱠᱟᱹ ᱨᱚᱢᱚᱡᱽ ᱢᱮ᱾ ᱱᱚᱣᱟ ᱥᱚᱝᱜᱚᱴᱷᱚᱱ ᱠᱚᱫᱚ ᱟᱵᱚᱣᱟᱜ ᱦᱟᱥᱟ ᱵᱷᱟᱥᱟ, ᱡᱟᱹᱛᱤ, ᱫᱷᱚᱨᱚᱢ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ ᱟᱨ ᱟᱵᱚᱣᱟᱜ ᱥᱚᱝᱵᱤᱫᱷᱟᱱ ᱨᱮᱭᱟᱜ ᱡᱩᱲᱩ ᱵᱟᱧᱪᱟᱣ ᱞᱟᱹᱜᱤᱫ ᱫᱚ ᱵᱟᱝ ᱠᱟᱱᱟ᱾ ᱟᱫᱚ ᱱᱚᱜᱼᱚᱭ ᱡᱮ ᱢᱤᱫᱴᱟᱝ ᱟᱵᱚᱭᱤᱡ ᱥᱮᱸᱜᱮᱞ ᱨᱤᱱᱤᱡ ᱡᱤᱞᱟ ᱥᱚᱵᱷᱟᱯᱚᱛᱤ ᱟᱨᱦᱚᱸ ᱤᱧᱡᱤᱱᱤᱭᱟᱨ, ᱩᱱᱤ ᱡᱩᱫᱤ ᱵᱟᱭ ᱵᱩᱡᱷᱟᱹᱣ ᱫᱟᱲᱮᱭᱟᱜᱼᱟ ᱱᱚᱣᱟ, ᱟᱥᱪᱚᱨᱡᱚ ᱨᱮᱭᱟᱜ ᱠᱟᱛᱷᱟ᱾ ᱟᱫᱚ ᱤᱧ ᱟᱹᱰᱤ ᱫᱩᱠ ᱤᱧ ᱵᱩᱡᱷᱟᱹᱣᱟ ᱡᱩᱫᱤ ᱱᱚᱝᱠᱟ ᱟᱵᱚᱨᱮᱱ ᱟᱹᱭᱩᱨᱤᱭᱟᱹ ᱠᱚ ᱟᱯᱮ ᱠᱟᱛᱷᱟ ᱵᱟᱯᱮ ᱵᱩᱡᱷᱟᱹᱣᱟ, ᱤᱱᱟᱹᱠᱷᱟᱱ ᱦᱚᱲ ᱪᱮᱫ ᱯᱮ ᱵᱩᱡᱷᱟᱹᱣ ᱠᱚᱣᱟ? ᱤᱧ ᱫᱚ ᱢᱟᱹᱡᱷᱤ ᱠᱚ ᱪᱮ ᱯᱟᱨᱜᱟᱱᱟ ᱠᱚ ᱠᱷᱤᱞᱟᱯ ᱨᱮ ᱡᱮ ᱡᱟᱦᱟᱱᱟᱜ ᱠᱟᱨᱚᱱ ᱛᱤᱧ ᱠᱷᱤᱞᱟᱯ ᱠᱚ ᱠᱟᱱᱟ, ᱚᱱᱟ ᱫᱚ ᱵᱟᱝ ᱜᱮ᱾ ᱱᱩᱠᱩ ᱠᱚ ᱴᱷᱤᱠ ᱠᱚᱜ ᱠᱷᱟᱱ ᱦᱩᱱᱟᱹᱝ ᱟᱹᱛᱩ ᱟᱹᱛᱩ ᱨᱤᱱ ᱦᱚᱲ ᱥᱮᱸᱜᱮᱞ ᱞᱮᱠᱟ ᱡᱩᱢᱤᱫ ᱠᱟᱛᱮ ᱥᱚᱲᱚᱠ ᱨᱮᱠᱚ ᱟᱬᱜᱚ ᱠᱚᱜᱼᱟ᱾ ᱫᱟᱯᱟᱞ ᱜᱚᱯᱚᱡ ᱞᱟᱹᱜᱤᱫ ᱫᱚ ᱠᱷᱟᱹᱞᱤ ᱡᱟᱣᱨᱟ ᱠᱟᱛᱮ ᱟᱣᱟᱡᱽ ᱨᱟᱠᱟᱵ ᱞᱟᱹᱜᱤᱫ᱾ ᱡᱮᱭᱥᱮ ᱠᱩᱬᱵᱤ ᱢᱟᱦᱛᱚ ᱠᱚ ᱡᱷᱟᱲᱠᱷᱚᱸᱰ ᱨᱮᱭᱟᱜ ᱫᱷᱟᱱᱵᱟᱫᱽ ᱵᱳᱠᱟᱨᱳ ᱡᱤᱞᱟᱹ ᱨᱮ ᱥᱚᱲᱚᱠ ᱨᱮᱠᱚ ᱦᱮᱡ ᱮᱱᱟ 2-3 ᱞᱟᱠᱷ ᱦᱚᱲ᱾ ᱩᱱᱟᱹᱜ ᱦᱚᱲ ᱫᱚ ᱯᱟᱨᱴᱤ ᱪᱮ ᱱᱮᱛᱟ ᱵᱟᱭ ᱟᱹᱜᱩ ᱫᱟᱲᱮᱭᱟᱠᱚᱣᱟ, ᱜᱟᱹᱰᱤ ᱜᱷᱚᱲᱟ ᱛᱮᱦᱚᱸ ᱵᱟᱠᱚ ᱥᱟᱦᱚᱵᱼᱟ᱾ ᱞᱮᱠᱤᱱ ᱦᱚᱲ ᱡᱩᱫᱤ ᱟᱡᱛᱮ ᱵᱩᱡᱷᱟᱹᱣ ᱠᱟᱛᱮ ᱛᱟᱲᱟᱢᱟᱭ, ᱤᱱᱟᱹ ᱠᱷᱟᱱ ᱫᱚᱠᱚ ᱦᱤᱡᱩᱜᱼᱟ᱾ ᱟᱫᱚ ᱩᱱᱠᱩ ᱟᱠᱚᱛᱮ ᱵᱩᱡᱷᱟᱹᱣ ᱠᱟᱛᱮ ᱟᱠᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱞᱟᱹᱜᱤᱫ ᱥᱚᱲᱚᱠ ᱨᱮᱠᱚ ᱦᱮᱡ ᱮᱱᱟ᱾ ᱟᱨ ᱩᱱᱠᱩᱣᱟᱜ ᱵᱮᱵᱚᱥᱛᱷᱟ ᱨᱮᱫᱚ ᱢᱟᱹᱡᱷᱤ ᱯᱟᱨᱜᱟᱱᱟ ᱞᱮᱠᱟᱱᱟᱜ ᱪᱮᱫ ᱦᱚᱸ ᱵᱮᱵᱚᱥᱛᱷᱟ ᱵᱟᱹᱱᱩᱜ᱾ ᱟᱨ ᱟᱵᱚᱣᱟᱜ ᱫᱚ ᱱᱚᱣᱟ ᱵᱮᱵᱚᱥᱛᱷᱟ ᱢᱮᱱᱟᱜᱼᱟ, ᱞᱮᱠᱤᱱ ᱦᱚᱲ ᱜᱮ ᱵᱟᱠᱚ ᱵᱩᱡᱷᱟᱹᱣᱮᱫᱼᱟ᱾ ᱱᱤᱛ ᱦᱟᱹᱵᱤᱡ ᱥᱟᱱᱛᱟᱞᱤ ᱯᱟᱹᱨᱥᱤ ᱵᱚ 8 ᱥᱤᱰᱩᱞ ᱠᱮᱜᱼᱟ, ᱚᱱᱟᱛᱮ ᱱᱚᱣᱟ ᱦᱚᱸ ᱵᱟᱠᱚ ᱵᱟᱰᱟᱭᱟ ᱚᱠᱚᱭᱟᱜ ᱠᱩᱨᱩᱢᱩᱴᱩ ᱛᱮ ᱦᱩᱭᱮᱱᱟ᱾ ᱡᱷᱟᱲᱠᱷᱚᱸᱰ ᱨᱟᱡᱽ ᱦᱚᱸ ᱪᱮᱫ ᱞᱟᱹᱜᱤᱫ ᱵᱮᱱᱟᱣ ᱮᱱᱟ? ᱟᱵᱚ ᱜᱩᱡᱩᱜ ᱞᱟᱹᱜᱤᱫ ᱪᱮ ᱵᱟᱧᱪᱟᱜ ᱞᱟᱹᱜᱤᱫ? ᱵᱷᱟᱥᱟ ᱵᱚ ᱡᱤᱛᱠᱟᱹᱨ ᱠᱮᱜᱼᱟ 8 ᱥᱤᱰᱩᱞ, ᱟᱵᱚᱣᱟᱜ ᱱᱚᱣᱟᱛᱮ ᱵᱷᱟᱹᱞᱟᱹᱭ ᱦᱩᱭᱩᱜᱼᱟ ᱪᱮ ᱱᱚᱣᱟᱛᱮ ᱵᱟᱹᱲᱤᱡ ᱦᱩᱭᱩᱜᱼᱟ? ᱟᱫᱚ ᱟᱹᱛᱩ ᱨᱮᱜᱮ ᱛᱚ ᱥᱟᱸᱜᱮ ᱦᱚᱲ ᱟᱵᱚᱨᱮᱱ ᱢᱮᱱᱟᱜ ᱠᱚᱣᱟ, ᱟᱨ ᱥᱟᱸᱜᱮ ᱦᱚᱲ ᱨᱮᱱ ᱤᱧᱡᱤᱱ ᱫᱚ ᱢᱟᱹᱡᱷᱤ ᱵᱟᱵᱟ ᱜᱮ᱾ ᱟᱫᱚ ᱤᱧᱡᱤᱱ ᱜᱮ ᱰᱟᱢᱟᱰᱩᱞᱮ ᱛᱟᱦᱮᱱ ᱠᱷᱟᱱ ᱰᱟᱵᱟ ᱫᱚᱵᱚ ᱪᱮᱠᱟᱭᱟ? ᱟᱫᱚ ᱚᱱᱟ ᱢᱮᱱᱛᱮ ᱛᱟᱵᱚ ᱢᱟ ᱟᱵᱚ ᱡᱟᱦᱟᱸ ᱜᱮ ᱡᱩᱢ ᱢᱤᱴᱤᱝ ᱢᱟᱫᱽᱫᱷᱚᱢ ᱛᱮ ᱵᱷᱟᱨᱚᱛ ᱟᱨ ᱵᱷᱟᱨᱚᱛ ᱵᱟᱦᱟᱨ ᱨᱮᱱ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱠᱟᱹᱢᱤᱭᱟᱹ ᱠᱚ, ᱟᱹᱭᱩᱨᱤᱭᱟᱹ ᱠᱚ, ᱜᱚᱲᱚ ᱠᱚ ᱟᱨ ᱡᱟᱦᱟᱸᱭ ᱠᱚᱠᱚ ᱠᱩᱥᱤᱭᱟᱜ ᱠᱟᱱᱟ ᱪᱮ ᱵᱟᱝᱜᱮ ᱥᱟᱞᱠᱷᱟᱱ ᱢᱩᱨᱢᱩ ᱜᱚᱢᱠᱮ ᱵᱮᱥ ᱟᱹᱭᱩᱨᱤᱭᱟᱹ ᱠᱟᱱᱟᱭ, ᱴᱷᱤᱠ ᱜᱮ ᱨᱚᱲᱮᱜᱼᱟᱭ, ᱴᱷᱤᱠ ᱜᱮ ᱠᱟᱹᱢᱤ ᱠᱟᱱᱟᱭ, ᱥᱮᱫᱟᱭ ᱠᱷᱚᱡ ᱜᱮ ᱠᱟᱹᱢᱤ ᱠᱟᱱᱟ᱾ ᱤᱱᱟᱹ ᱠᱷᱟᱱ ᱫᱮᱞᱟ ᱵᱚ, ᱤᱧ ᱞᱟᱹᱜᱤᱫ ᱫᱚ ᱟᱞᱚᱯᱮ ᱠᱟᱹᱢᱤᱭᱟ, ᱥᱚᱢᱟᱡᱽ ᱞᱟᱹᱜᱤᱫ, ᱵᱷᱚᱵᱤᱥᱥᱚᱛ ᱞᱟᱹᱜᱤᱫ, ᱟᱵᱚᱨᱮᱱ ᱜᱤᱫᱽᱨᱟᱹ ᱯᱤᱫᱽᱨᱟᱹ ᱠᱚ ᱞᱟᱹᱜᱤᱫ᱾ ᱟᱫᱚ ᱛᱮᱦᱮᱧ ᱱᱚᱜᱼᱚᱭ ᱢᱤᱫ ᱵᱟᱨ ᱠᱟᱛᱷᱟᱧ ᱞᱟᱹᱭᱟᱫ ᱯᱮᱭᱟ᱾ ᱯᱟᱹᱦᱤᱞᱟ, ᱪᱮ ᱤᱧᱤᱧ ᱠᱟᱹᱢᱤ ᱠᱟᱱᱟ ᱪᱮ ᱵᱟᱝᱜᱮ, ᱩᱭᱩᱝᱚᱜ ᱯᱮ᱾ ᱱᱚᱣᱟ ᱠᱟᱛᱷᱟ ᱜᱮ ᱟᱢᱮᱨᱤᱠᱟ ᱨᱤᱱᱤᱡ ᱨᱟᱥᱴᱨᱚᱯᱚᱛᱤ ᱢᱤᱫᱴᱟᱝ ᱮ ᱛᱟᱦᱮᱸ ᱠᱟᱱᱟ, ᱡᱚᱱ ᱮᱯᱷ ᱠᱮᱱᱮᱰᱤ᱾ ᱩᱱᱤ ᱡᱚᱠᱷᱚᱱ ᱨᱟᱥᱴᱨᱚᱯᱚᱛᱤ ᱤᱞᱮᱠᱥᱚᱱ ᱮ ᱫᱟᱲᱮᱭᱮᱱᱟ, ᱯᱨᱚᱛᱷᱚᱢ ᱵᱟᱨ ᱵᱷᱟᱥᱚᱱ ᱮ ᱮᱢᱮᱫ ᱛᱟᱦᱮᱸᱫ, ᱩᱱ ᱡᱚᱦᱚᱜ ᱮ ᱢᱮᱱ ᱠᱮᱜᱼᱟ, "Ask not what your country can do for you, ask what you can do for your country." ᱢᱟᱱᱮ ᱟᱞᱚᱢ ᱠᱩᱞᱤᱭᱟ ᱡᱮ ᱟᱹᱫᱤᱵᱟᱹᱥᱤ ᱥᱚᱢᱟᱡᱽ ᱟᱢ ᱪᱮᱫ ᱮ ᱮᱢᱟᱢᱟ, ᱟᱢ ᱠᱩᱞᱤᱜ ᱢᱮ ᱡᱮ ᱟᱢ ᱟᱹᱫᱤᱵᱟᱹᱥᱤ ᱥᱚᱢᱟᱡᱽ ᱪᱮᱫ ᱮᱢ ᱜᱚᱲᱚ ᱟᱭᱟ᱾ ᱟᱫᱚ ᱱᱚᱣᱟ ᱟᱹᱫᱤᱵᱟᱹᱥᱤ ᱥᱮᱸᱜᱮᱞ ᱚᱵᱷᱤᱭᱟᱱ ᱦᱚᱸ ᱱᱤᱛ 250 ᱵᱞᱚᱠ ᱨᱮ ᱟᱵᱚ ᱵᱚ ᱠᱟᱹᱢᱤ ᱠᱟᱱᱟ, ᱟᱨ ᱴᱟᱨᱜᱮᱴ ᱪᱮ ᱯᱨᱚᱡᱮᱠᱴ ᱦᱚᱸ ᱟᱵᱚᱣᱟᱜ ᱡᱳᱡᱚᱱᱟ ᱢᱮᱱᱟᱜᱼᱟ᱾ ᱟᱨ ᱯᱨᱚᱛᱮᱠ ᱵᱞᱚᱠ ᱨᱮ ᱥᱮᱸᱜᱮᱞ ᱵᱤᱰᱤᱳ ᱵᱚ ᱱᱤᱭᱩᱠᱛᱮᱫ ᱠᱚᱣᱟ, ᱵᱟᱠᱷᱟᱱ ᱵᱚ ᱱᱤᱭᱩᱠᱛᱚᱜ ᱠᱟᱱᱟ ᱟᱯᱱᱟ ᱟᱯᱱᱤ᱾ ᱞᱮᱠᱤᱱ ᱟᱹᱰᱤ ᱥᱟᱸᱜᱮ ᱦᱚᱲ ᱥᱮᱸᱜᱮᱞ ᱨᱮ ᱱᱤᱛ ᱢᱮᱱᱟᱜ ᱵᱚᱣᱟ, ᱦᱟᱡᱟᱨ ᱦᱟᱡᱟᱨ ᱦᱚᱲ᱾ ᱞᱮᱠᱤᱱ ᱡᱮᱛᱮ ᱦᱚᱲ ᱜᱮ ᱡᱟᱦᱟᱸ ᱵᱟᱝ ᱡᱟᱦᱟᱸ ᱵᱞᱚᱠ ᱨᱮ ᱜᱚᱲᱚ ᱫᱚᱨᱠᱟᱨ᱾ ᱯᱟᱹᱦᱤᱞᱟ ᱢᱟ ᱜᱚᱲᱚ ᱱᱚᱣᱟ ᱜᱮ ᱦᱩᱭᱩᱜᱼᱟ ᱡᱮ ᱟᱢ ᱡᱟᱦᱟᱸ ᱢᱤᱫᱴᱟᱝ ᱵᱞᱚᱠ ᱵᱟᱪᱷᱟᱣ ᱢᱮ, ᱟᱨ ᱚᱱᱟ ᱵᱞᱚᱠ ᱨᱮ ᱟᱵᱚᱣᱟᱜ ᱥᱤᱥᱴᱮᱢ ᱠᱟᱹᱢᱤ ᱠᱟᱱᱟ ᱪᱮ ᱵᱟᱝ ᱜᱮ, ᱤᱱᱟᱹᱠᱷᱟᱱ ᱨᱤᱯᱳᱨᱴ ᱢᱮ ᱡᱮ ᱱᱚᱜᱼᱚ ᱱᱚᱣᱟ ᱵᱞᱚᱠ ᱨᱮᱫᱚ ᱱᱚᱣᱟ ᱥᱤᱥᱴᱮᱢ ᱵᱟᱭ ᱠᱟᱹᱢᱤ ᱠᱟᱱᱟ᱾ ᱤᱱᱟᱹᱠᱷᱟᱱ ᱚᱱᱟ ᱥᱤᱥᱴᱮᱢ ᱚᱸᱰᱮ ᱵᱚ ᱮᱠᱴᱤᱵᱷᱮᱴᱟ᱾ ᱢᱮᱥᱤᱱ ᱵᱟᱭ ᱥᱴᱟᱨᱴ ᱟᱠᱟᱱᱟ, ᱥᱩᱭᱤᱪ ᱵᱟᱭ ᱚᱱ ᱟᱠᱟᱱᱟ, ᱵᱚ ᱚᱱᱟ᱾ ᱥᱮᱠᱮᱱᱰ, ᱚᱸᱰᱮ ᱡᱟᱦᱟᱸᱭ ᱥᱮᱸᱜᱮᱞ ᱵᱤᱰᱤᱳ ᱱᱤᱭᱩᱠᱛ ᱟᱠᱟᱱᱟ ᱪᱮ ᱵᱟᱝ, ᱵᱟᱭ ᱱᱤᱭᱩᱠᱛ ᱟᱠᱟᱱ ᱠᱷᱟᱱ ᱡᱟᱦᱟᱸᱭ ᱵᱚ ᱱᱤᱭᱩᱠᱛ ᱠᱚᱣᱟ, ᱧᱟᱢ ᱚᱰᱚᱠ ᱠᱚᱣᱟ ᱵᱚ᱾ ᱵᱟᱠᱷᱟᱱ ᱚᱱᱟ ᱵᱞᱚᱠ ᱨᱮ ᱵᱤᱠᱟᱥ ᱨᱮᱭᱟᱜ ᱠᱟᱹᱢᱤ ᱪᱮᱫ ᱞᱮᱠᱟᱨᱮ ᱦᱩᱭᱩᱜᱼᱟ? ᱟᱵᱚᱣᱟᱜ ᱵᱤᱠᱟᱥ ᱫᱚ ᱱᱟᱦᱟᱜ ᱱᱤᱛ ᱫᱚ ᱟᱹᱫᱤᱵᱟᱹᱥᱤ ᱠᱚᱣᱟᱜ ᱡᱩᱢᱤᱫ, ᱟᱹᱫᱤᱵᱟᱹᱥᱤ ᱠᱚᱣᱟᱜ ᱦᱟᱥᱟ ᱵᱷᱟᱥᱟ ᱵᱟᱧᱪᱟᱣ ᱨᱮᱭᱟᱜ ᱠᱟᱛᱷᱟ ᱟᱨ ᱠᱟᱹᱢᱤ ᱨᱟᱠᱟᱵ, ᱟᱨ ᱨᱩᱢᱩᱜ ᱵᱩᱞᱩᱜ ᱰᱟᱸᱰᱚᱢ ᱵᱟᱨᱚᱱ ᱵᱟᱹᱲᱤᱡᱟᱜ ᱠᱚ ᱪᱟᱵᱟ ᱠᱟᱛᱮ ᱵᱮᱥᱟᱜ ᱟᱯᱱᱟᱨ᱾ ᱛᱚ ᱡᱮᱛᱮ ᱦᱚᱲ ᱛᱮᱦᱮᱧ ᱟᱯᱮ ᱢᱤᱫᱴᱟᱝ ᱱᱟᱣᱟ ᱠᱟᱛᱷᱟᱧ ᱞᱟᱹᱭᱟᱫ ᱯᱮᱭᱟ, ᱡᱮᱛᱮ ᱦᱚᱲ ᱟᱵᱚ ᱡᱟᱦᱟᱸ ᱵᱟᱝ ᱡᱟᱦᱟᱸ ᱵᱞᱚᱠ ᱨᱮᱭᱟᱜ ᱡᱤᱢᱟᱹ ᱦᱟᱛᱟᱣ ᱫᱚᱨᱠᱟᱨ᱾ ᱡᱤᱢᱟᱹ ᱫᱚ ᱵᱟᱹᱧ ᱢᱮᱱᱟ, ᱜᱚᱲᱚ ᱨᱮᱭᱟᱜ ᱢᱤᱫᱴᱟᱝ ᱥᱟᱹᱜᱟᱹᱭ ᱛᱚᱞ ᱫᱚᱨᱠᱟᱨ᱾ ᱡᱩᱫᱤ ᱥᱟᱹᱜᱟᱹᱭ ᱵᱟᱵᱚ ᱛᱚᱞᱮᱜᱼᱟ, ᱢᱟᱱᱮ ᱟᱢ ᱟᱨ ᱤᱧ ᱦᱚᱸ ᱱᱚᱣᱟ ᱜᱩᱡᱩᱜ ᱠᱟᱱ ᱥᱚᱢᱟᱡᱽ ᱞᱟᱝ ᱫᱷᱳᱠᱟᱭᱮᱫᱼᱟ᱾ ᱟᱨ ᱥᱚᱢᱟᱡᱽ ᱫᱚ ᱩᱭᱦᱟᱹᱨ ᱯᱮ, ᱟᱵᱚᱨᱮᱱ ᱜᱚᱜᱚ ᱵᱟᱵᱟ, ᱟᱭᱳ ᱵᱟᱵᱟ ᱠᱚ ᱦᱟᱲᱟᱢ ᱵᱩᱰᱷᱤ ᱞᱮᱱᱠᱷᱟᱱ ᱩᱱᱠᱩ ᱜᱚᱲᱚ ᱠᱚ ᱠᱷᱚᱡᱟ᱾ ᱟᱨ ᱡᱩᱫᱤ ᱦᱟᱲᱟᱢ ᱵᱩᱰᱷᱤ ᱟᱠᱟᱱ ᱜᱚᱜᱚ ᱵᱟᱵᱟ ᱠᱚ ᱟᱵᱚ ᱵᱟᱵᱚ ᱜᱚᱲᱚ ᱟᱠᱚᱣᱟ, ᱵᱟᱵᱚ ᱫᱩᱞᱟᱹᱲ ᱠᱚᱣᱟ, ᱤᱱᱟᱹᱠᱷᱟᱱ ᱚᱠᱚᱭ ᱴᱷᱮᱱ ᱠᱚ ᱟᱥᱚᱜᱼᱟ? ᱮᱠᱫᱚᱢ ᱱᱚᱝᱠᱟᱱ ᱯᱚᱨᱤᱥᱛᱷᱤᱛᱤ ᱨᱮ ᱟᱵᱚ ᱢᱮᱱᱟᱜ ᱵᱚᱱᱟ᱾ ᱟᱨ ᱟᱵᱚ ᱜᱮ ᱱᱚᱣᱟ ᱵᱚ ᱪᱮᱧᱡᱽ ᱫᱟᱲᱮᱭᱟᱜᱼᱟ᱾ ᱡᱮᱥᱮ ᱟᱯᱮ ᱠᱚ ᱤᱧ ᱟᱹᱭᱩᱨᱤᱭᱟᱹ ᱞᱮᱠᱟᱛᱮ ᱱᱚᱣᱟ ᱡᱤᱢᱟᱹᱧ ᱜᱚᱜ ᱟᱠᱟᱫᱼᱟ, ᱤᱧᱟᱹᱜ ᱫᱚ ᱯᱩᱨᱟᱹ ᱯᱟᱹᱛᱭᱟᱹᱣ ᱢᱮᱱᱟᱜᱼᱟ, 100% ᱫᱚ ᱵᱟᱝᱟ, 200% ᱡᱮ ᱱᱚᱣᱟ ᱠᱟᱹᱢᱤ ᱦᱩᱭᱩᱜ ᱜᱮᱭᱟ᱾ ᱠᱟᱨᱚᱱ ᱱᱤᱛ ᱤᱧ ᱫᱚ ᱡᱮᱛᱮᱭᱟᱜ ᱤᱧ ᱧᱮᱞ ᱧᱟᱢ ᱫᱟᱲᱮᱭᱟᱜ ᱠᱟᱱᱟ, ᱚᱠᱟ ᱠᱚᱨᱮ ᱴᱷᱟᱠᱮᱫ ᱛᱟᱦᱮᱸ ᱠᱟᱱᱟ, ᱫᱷᱤᱨᱤ ᱛᱟᱦᱮᱸ ᱠᱟᱱᱟ, ᱚᱱᱟ ᱦᱚᱸ ᱧᱮᱞ ᱧᱟᱢ ᱮᱱᱟ᱾ ᱟᱨ ᱚᱱᱟ ᱫᱷᱤᱨᱤ ᱴᱷᱟᱠᱮᱫ ᱦᱚᱸ ᱱᱟᱜ ᱟᱵᱚ ᱵᱚ ᱛᱩᱞ ᱥᱟᱦᱟᱭᱟ, ᱥᱟᱦᱟᱜᱼᱟ, ᱟᱡᱛᱮ ᱥᱟᱦᱟᱜ᱾ ᱟᱫᱚᱧ ᱟᱥᱚᱜᱼᱟ ᱢᱟ ᱟᱯᱮ ᱠᱚ ᱡᱮᱛᱮ ᱦᱚᱲ ᱟᱨ ᱵᱟᱹᱠᱤ ᱠᱚᱦᱚᱸ ᱵᱚ ᱜᱟᱛᱮ ᱠᱚᱣᱟ᱾ ᱱᱤᱛᱟᱜ ᱡᱮᱛᱮ ᱠᱷᱚᱡ ᱢᱟᱨᱟᱝ ᱵᱤᱢᱟᱨᱤ ᱫᱚ ᱱᱚᱣᱟ ᱠᱟᱱᱟ ᱡᱮ ᱟᱵᱚᱣᱟᱜ ᱱᱚᱜᱼᱚᱭ ᱡᱮ ᱡᱩᱜᱽ ᱡᱩᱜᱽ ᱠᱷᱚᱡ ᱵᱩᱞ ᱢᱟᱛᱟᱞ ᱠᱚᱣᱟᱜ ᱛᱤ ᱨᱮ ᱢᱟᱹᱡᱷᱤ ᱯᱟᱨᱜᱟᱱᱟ ᱵᱮᱵᱚᱥᱛᱷᱟ ᱢᱮᱱᱟᱜ ᱟᱹᱛᱩ ᱟᱹᱛᱩ ᱨᱮ, ᱱᱚᱣᱟ ᱫᱚ ᱟᱵᱚ ᱡᱩᱢᱤᱫ ᱠᱟᱛᱮ ᱡᱤᱛᱠᱟᱹᱨ ᱵᱚ ᱞᱟᱹᱜᱤᱫ ᱫᱚ ᱵᱟᱝ ᱠᱟᱱᱟ᱾ ᱱᱩᱠᱩ ᱜᱮ ᱟᱵᱚᱣᱟᱜ ᱠᱟᱹᱢᱤ ᱦᱚᱨᱟ ᱨᱮ ᱵᱨᱮᱠ ᱠᱚ ᱫᱟᱵᱟᱣᱮᱫᱼᱟ᱾ ᱟᱨ ᱱᱩᱠᱩ ᱫᱚ ᱛᱤᱥ ᱦᱚᱸ ᱦᱟᱺᱰᱤ ᱯᱟᱹᱨᱣᱟᱹ ᱵᱟᱠᱚ ᱵᱟᱹᱜᱤ ᱫᱟᱲᱮᱭᱟᱜᱼᱟ᱾ ᱛᱤᱥ ᱦᱚᱸ ᱱᱩᱠᱩ ᱫᱚ ᱴᱟᱴᱠᱟ ᱦᱟᱥᱟ ᱵᱷᱟᱥᱟ ᱡᱟᱹᱛᱤ ᱫᱷᱚᱨᱚᱢ ᱨᱮᱭᱟᱜ ᱫᱩᱞᱟᱹᱲ ᱵᱟᱠᱚ ᱥᱟᱨᱥᱟᱣ ᱫᱟᱲᱮᱭᱟᱜᱼᱟ᱾ ᱮᱠ ᱛᱚ ᱠᱣᱟᱞᱤᱯᱷᱟᱭᱤᱰ ᱵᱟᱹᱱᱩᱜ ᱠᱚᱣᱟ, ᱫᱩᱥᱨᱟ ᱯᱨᱮᱠᱴᱤᱥ ᱵᱟᱹᱱᱩᱜᱼᱟ᱾ ᱟᱨ ᱱᱩᱠᱩ ᱫᱚ ᱚᱱᱮ ᱢᱟᱨᱮ ᱵᱚᱦᱚᱜ, ᱢᱟᱨᱮ ᱩᱭᱦᱟᱹᱨ, ᱢᱟᱨᱮ ᱰᱟᱦᱟᱨ ᱨᱮᱜᱮ ᱠᱚ ᱛᱟᱲᱟᱢ ᱟᱹᱜᱩ ᱟᱠᱟᱫ᱾ ᱟᱫᱚ ᱱᱩᱠᱩ ᱠᱟᱨᱚᱱ ᱛᱮᱫᱚ ᱟᱞᱚᱵᱚ ᱪᱤᱱᱛᱟᱹᱭ ᱢᱟ᱾ ᱪᱤᱱᱛᱟᱹᱭ ᱢᱟᱵᱚ ᱡᱮ ᱦᱚᱲ ᱞᱟᱹᱭ ᱟᱠᱚᱣᱟᱵᱚ᱾ ᱡᱮᱥᱮ ᱱᱤᱛ ᱟᱵᱚ ᱵᱟᱨᱭᱟ ᱟᱹᱰᱤ ᱢᱟᱨᱟᱝ ᱠᱟᱨᱡᱚᱠᱨᱚᱢ ᱵᱚ ᱦᱟᱛᱟᱣ ᱟᱠᱟᱫᱼᱟ᱾ 30 ᱮᱯᱨᱤᱞ ᱨᱟᱸᱪᱤ ᱪᱚᱞᱚ, 30 ᱡᱩᱱ ᱫᱤᱞᱞᱤ ᱪᱚᱞᱚ, ᱨᱟᱡᱽᱵᱷᱟᱥᱟ ᱟᱨ ᱥᱟᱨᱱᱟ ᱫᱷᱚᱨᱚᱢ ᱞᱟᱹᱜᱤᱫ᱾ ᱟᱫᱚ ᱦᱚᱲ ᱱᱚᱣᱟ ᱫᱚ ᱞᱟᱹᱭ ᱟᱠᱚ ᱯᱮ ᱡᱮ ᱟᱵᱚᱨᱮᱱ ᱥᱟᱸᱜᱮ ᱢᱟᱹᱡᱷᱤ ᱯᱟᱨᱜᱟᱱᱟ ᱵᱮᱵᱚᱥᱛᱷᱟ ᱨᱮᱱ ᱟᱹᱭᱩᱨᱤᱭᱟᱹ ᱫᱚ ᱱᱚᱣᱟ ᱠᱚᱨᱮᱱᱟᱜ ᱛᱮᱛᱟᱝ, ᱨᱮᱸᱜᱮᱡ, ᱫᱩᱞᱟᱹᱲ, ᱜᱚᱨᱚᱡᱽ ᱵᱟᱹᱱᱩᱜᱼᱟ᱾ ᱞᱮᱠᱤᱱ ᱠᱳᱭ ᱵᱟᱛ ᱵᱟᱝ᱾ ᱱᱩᱠᱩ ᱫᱚ ᱱᱟᱦᱟᱜ ᱱᱚᱣᱟ ᱨᱮ ᱵᱟᱠᱚ ᱜᱚᱲᱚᱜᱼᱟ, ᱵᱟᱝᱠᱷᱟᱱ ᱦᱚᱲ ᱦᱚᱸ ᱵᱟᱠᱚ ᱥᱮᱱ ᱦᱚᱪᱚ ᱟᱠᱚᱣᱟ᱾ ᱞᱮᱠᱤᱱ ᱵᱟᱹᱠᱤ ᱦᱚᱲ ᱟᱯᱮ ᱞᱟᱹᱜᱤᱫ ᱛᱮᱫᱚ ᱦᱟᱥᱟ ᱵᱷᱟᱥᱟ ᱡᱟᱹᱛᱤ ᱫᱷᱚᱨᱚᱢ ᱫᱚ ᱞᱟᱹᱠᱛᱤ ᱜᱮᱭᱟ, ᱜᱚᱲᱚᱜ ᱯᱮ᱾ ᱱᱩᱠᱩᱣᱟᱜ ᱠᱟᱛᱷᱟ ᱫᱚ ᱟᱞᱚᱯᱮ ᱟᱸᱡᱚᱢᱟ᱾ ᱡᱩᱫᱤ ᱵᱟᱠᱚ ᱥᱮᱱ ᱦᱚᱪᱚ ᱟᱯᱮᱭᱟ, ᱵᱟᱠᱚ ᱜᱚᱲᱚ ᱦᱚᱪᱚ ᱟᱯᱮᱭᱟ, ᱟᱯᱮ ᱨᱮᱱ ᱜᱤᱫᱽᱨᱟᱹ ᱯᱤᱫᱽᱨᱟᱹ ᱠᱚᱣᱟᱜ ᱵᱷᱚᱵᱤᱥᱥᱚᱛ ᱞᱟᱹᱜᱤᱫ ᱛᱮ ᱱᱚᱣᱟ ᱨᱮ ᱜᱚᱲᱚᱜ ᱯᱮ᱾ ᱟᱫᱚ ᱱᱤᱛ ᱫᱚ ᱱᱚᱣᱟ ᱠᱟᱛᱷᱟ ᱞᱟᱹᱭᱛᱮ ᱦᱩᱭᱩᱜᱼᱟ, ᱱᱚᱣᱟ ᱦᱚᱸ ᱢᱤᱫᱴᱟᱝ ᱨᱚᱬᱱᱤᱛᱤ ᱠᱟᱱᱟ᱾ ᱵᱟᱠᱷᱟᱱ ᱡᱟᱦᱟᱸ ᱞᱮᱠᱟ ᱱᱚᱜᱼᱚᱭ ᱱᱩᱱᱟᱹᱜ ᱫᱤᱱ ᱥᱮᱸᱫᱽᱨᱟ ᱥᱟᱜᱟᱲ ᱠᱚᱵᱚ ᱚᱰᱚᱠ ᱠᱮᱜᱼᱟ, ᱟᱹᱰᱤ ᱫᱷᱟᱣ ᱨᱮᱞ ᱨᱳᱰ ᱪᱟᱠᱟ ᱡᱟᱢ ᱠᱮᱜᱼᱟ ᱵᱚ, ᱜᱚᱴᱟ ᱨᱮᱞᱤ ᱢᱤᱴᱤᱝ ᱡᱩᱞᱩᱥ ᱠᱮᱜᱼᱟ ᱵᱚ, ᱥᱟᱨᱱᱟ ᱫᱷᱚᱨᱚᱢ ᱵᱚ ᱦᱟᱛᱟᱣᱟ, ᱥᱟᱨᱱᱟ ᱫᱷᱚᱨᱚᱢ ᱠᱳᱰ ᱫᱮᱱᱟ ᱦᱳᱜᱟ, ᱫᱤᱛᱮ ᱦᱚᱵᱮ᱾ ᱞᱮᱠᱤᱱ ᱢᱟᱹᱡᱷᱤ ᱠᱚᱢᱟ ᱱᱚᱣᱟ ᱞᱟᱹᱜᱤᱫ ᱵᱟᱠᱚ ᱵᱤᱪᱟᱹᱨ ᱠᱮᱜᱼᱟ, ᱵᱟᱠᱚ ᱨᱚᱲ ᱠᱮᱜᱼᱟ᱾ ᱟᱫᱚ ᱚᱱᱟ ᱢᱮᱱᱛᱮ ᱱᱩᱠᱩᱣᱟᱜ ᱵᱷᱚᱨᱥᱟ ᱨᱮ ᱛᱟᱦᱮᱱ ᱴᱷᱤᱠ ᱵᱟᱹᱱᱩᱜᱼᱟ, ᱥᱚᱢᱚᱭ ᱠᱚᱢ ᱜᱮᱭᱟ᱾ ᱟᱨ ᱢᱟᱹᱡᱷᱤ ᱫᱚ ᱢᱤᱫᱴᱟᱝ ᱟᱛᱳ ᱨᱮ ᱢᱤᱫ ᱦᱚᱲ ᱜᱮᱥᱮ ᱢᱮᱱᱟᱭᱟ, ᱵᱟᱹᱠᱤ ᱢᱟ ᱦᱟᱡᱟᱨ ᱦᱟᱡᱟᱨ ᱦᱚᱲ ᱯᱟᱵᱽᱞᱤᱠ ᱠᱟᱱᱟ ᱠᱚ᱾ ᱛᱚ ᱩᱱᱠᱩ ᱠᱚ ᱵᱩᱡᱷᱟᱹᱣ ᱞᱮᱠᱷᱟᱱ ᱩᱱᱠᱩ ᱠᱚ ᱦᱤᱡᱩᱜᱼᱟ᱾ ᱟᱫᱚ ᱱᱚᱣᱟ ᱦᱚᱸ ᱢᱤᱫᱴᱮᱱ ᱨᱚᱬᱱᱤᱛᱤ ᱨᱮᱭᱟᱜ ᱵᱤᱥᱚᱭ ᱠᱟᱱᱟ᱾ ᱱᱚᱣᱟ ᱠᱚ ᱵᱟᱯᱮ ᱵᱩᱡᱷᱟᱹᱣ ᱠᱷᱟᱱ ᱟᱨᱚ ᱯᱮ ᱩᱭᱦᱟᱹᱨᱟ, ᱫᱮᱞᱟ ᱵᱚᱱ ᱢᱟᱹᱡᱷᱤ ᱵᱟᱵᱟ ᱠᱚᱵᱚ ᱜᱟᱞᱢᱟᱨᱟᱣ ᱠᱚᱣᱟ, ᱵᱩᱡᱷᱟᱹᱣ ᱠᱚᱣᱟ, ᱨᱮᱞᱤ ᱨᱮ ᱥᱮᱱᱚᱜ᱾ ᱩᱱᱤ ᱵᱟᱭ ᱵᱩᱡᱷᱟᱹᱜᱼᱟ᱾ ᱱᱤᱛ ᱫᱚ ᱩᱱᱠᱩ ᱫᱚ ᱟᱲᱟᱜ ᱠᱟᱠᱚ ᱯᱮ, ᱟᱨ ᱵᱟᱠᱷᱟᱱ ᱩᱱᱤ ᱨᱟᱢᱜᱚᱲ ᱨᱤᱱᱤᱡ ᱥᱮᱸᱜᱮᱞ ᱡᱩᱵᱟ ᱚᱫᱷᱭᱚᱠᱥ ᱞᱮᱠᱟᱭ ᱢᱮᱱᱟ, ᱩᱱᱠᱩ ᱠᱚ ᱵᱩᱡᱷᱟᱹᱜᱼᱟ᱾ ᱦᱮᱸ, ᱵᱩᱡᱷᱟᱹᱜ ᱠᱚᱵᱚ ᱜᱟᱛᱮ ᱠᱚᱣᱟ᱾ ᱟᱵᱚ ᱢᱟᱵᱚ ᱢᱮᱱᱮᱫ ᱜᱮ, ᱡᱟᱦᱟᱸᱭ ᱢᱟᱨᱮ ᱢᱟᱹᱡᱷᱤ ᱦᱚᱸ ᱡᱩᱫᱤ ᱟᱹᱫᱤᱵᱟᱹᱥᱤ ᱥᱮᱸᱜᱮᱞ ᱚᱵᱷᱤᱭᱟᱱ ᱨᱮᱭᱟᱜ ᱱᱤᱛᱤ ᱟᱫᱚᱨᱥᱮ ᱯᱟᱞᱚᱱᱟ, ᱟᱵᱚᱣᱟᱜ ᱱᱤᱛᱤ ᱟᱫᱚᱨᱥ ᱫᱚ ᱪᱮᱫ? ᱦᱚᱲ ᱵᱚ ᱡᱩᱢᱤᱫ ᱠᱚᱣᱟ, ᱚᱫᱷᱤᱠᱟᱨ ᱞᱟᱹᱜᱤᱫ ᱵᱚ ᱞᱟᱹᱲᱦᱟᱹᱭᱟ ᱟᱨ ᱥᱚᱢᱟᱡᱽ ᱨᱮᱵᱚ ᱥᱩᱫᱷᱟᱹᱨᱟ᱾ ᱟᱨ ᱚᱱᱟ ᱨᱮᱭᱟᱜ ᱢᱤᱫ ᱵᱟᱨ ᱠᱟᱹᱢᱤ ᱦᱚᱨᱟ ᱵᱚ ᱥᱟᱵ ᱟᱠᱟᱫᱼᱟ, ᱪᱮ ᱦᱟᱺᱰᱤ ᱯᱟᱹᱨᱣᱟᱹ ᱪᱚᱰᱚᱨ ᱵᱚᱫᱚᱞ ᱛᱮ ᱵᱮᱨᱮᱞ ᱫᱟᱜ ᱛᱮᱵᱚ ᱠᱟᱹᱢᱤᱭᱟ᱾ ᱟᱨ ᱟᱹᱛᱩ ᱫᱤᱥᱚᱢ ᱨᱮ, ᱥᱚᱢᱟᱡᱽ ᱨᱮ ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱯᱟᱱᱛᱮ, ᱦᱤᱥᱟᱹ ᱥᱩᱭᱟᱹ, ᱵᱷᱳᱴ ᱠᱤᱨᱤᱧ ᱟᱹᱠᱷᱨᱤᱧ ᱠᱚᱵᱚ ᱵᱟᱹᱜᱤᱭᱟ, ᱪᱟᱵᱟᱭᱟ᱾ ᱱᱚᱣᱟ ᱠᱚ ᱨᱮᱵᱮᱱ ᱠᱷᱟᱱ ᱩᱱᱠᱩ ᱜᱮ ᱥᱮᱸᱜᱮᱞ ᱢᱟᱹᱡᱷᱤ ᱵᱚ ᱵᱮᱱᱟᱣ ᱠᱚᱣᱟ᱾ ᱚᱱᱟ ᱨᱮᱫᱚ ᱠᱩᱪ ᱢᱟᱱᱱᱟ ᱵᱟᱹᱱᱩᱜᱼᱟ᱾ ᱞᱮᱠᱤᱱ ᱵᱟᱠᱚ ᱨᱮᱵᱮᱱ ᱠᱟᱱᱟ ᱛᱚ ᱥᱟᱸᱜᱮ ᱫᱚ᱾ ᱚᱱᱟ ᱢᱮᱱᱛᱮ ᱱᱩᱠᱩᱣᱟᱜ ᱫᱚ ᱡᱮᱥᱮ ᱢᱤᱫᱴᱟᱝ ᱵᱩᱞᱩᱜ ᱦᱚᱲ ᱯᱟᱹᱨᱠᱟᱹᱣ ᱞᱮᱱᱠᱷᱟᱱᱮ, ᱜᱤᱫᱽᱨᱟᱹ ᱯᱤᱫᱽᱨᱟᱹ ᱠᱚ ᱜᱩᱡᱩᱜ ᱪᱮ ᱠᱚ ᱨᱩᱣᱟᱹ ᱦᱟᱹᱥᱩᱜ ᱪᱮ ᱚᱲᱟᱜ ᱨᱮ ᱡᱚᱢ ᱧᱩ ᱵᱟᱹᱱᱩᱜ ᱨᱮᱦᱚᱸ ᱩᱱᱤ ᱫᱚ ᱯᱟᱹᱣᱨᱟᱹᱭ ᱧᱩᱭ ᱜᱮᱭᱟ᱾ ᱟᱨ ᱨᱩᱣᱟᱹᱜ ᱠᱟᱱᱟᱭ ᱧᱩ ᱧᱩ ᱛᱮ, ᱰᱟᱠᱛᱚᱨ ᱠᱚ ᱢᱮᱱ ᱟᱠᱟᱫ ᱫᱚᱢ ᱜᱩᱡᱩᱜ ᱟᱢ ᱫᱚ, ᱮᱱ ᱨᱮᱦᱚᱸ ᱵᱟᱭ ᱵᱟᱹᱜᱤ ᱫᱟᱲᱮᱭᱟᱜᱼᱟ᱾ ᱟᱫᱚ ᱟᱵᱚᱣᱟᱜ ᱥᱚᱢᱟᱡᱽ ᱨᱮᱭᱟᱜ ᱦᱟᱞᱚᱛ ᱦᱚᱸ ᱛᱷᱚᱲᱟ ᱚᱱᱠᱟ ᱜᱮᱭᱟ᱾ ᱟᱨ ᱵᱟᱠᱷᱟᱱ ᱱᱩᱠᱩ ᱢᱟᱹᱡᱷᱤ ᱯᱟᱨᱜᱟᱱᱟ ᱵᱮᱵᱚᱥᱛᱷᱟ ᱨᱮᱱ ᱟᱹᱭᱩᱨᱤᱭᱟᱹ ᱜᱮᱛᱚ ᱫᱤᱥᱚᱢ ᱠᱚ ᱡᱩᱢᱤᱫ ᱫᱟᱲᱮᱭᱟᱜᱼᱟ᱾ ᱟᱨ ᱡᱩᱢᱤᱫ ᱠᱟᱛᱮ ᱠᱚ ᱡᱤᱛᱠᱟᱹᱨ ᱫᱟᱲᱮᱭᱟᱜᱼᱟ᱾ ᱱᱩᱱᱟᱹᱜ ᱥᱟᱸᱜᱮ ᱦᱚᱲ ᱱᱩᱠᱩᱣᱟᱜ ᱟᱱᱰᱟᱨ ᱨᱮ ᱢᱮᱱᱟᱜ ᱠᱚᱣᱟ᱾ ᱟᱫᱚ ᱱᱩᱠᱩ ᱢᱟ ᱡᱩᱢᱤᱫ ᱞᱟᱹᱜᱤᱫ ᱢᱟ ᱵᱟᱠᱚ ᱵᱤᱪᱟᱹᱨᱮᱜᱼᱟ ᱛᱚ, ᱦᱟᱥᱟ ᱵᱷᱟᱥᱟ ᱫᱷᱚᱨᱚᱢ ᱞᱟᱹᱜᱤᱫ ᱢᱟ ᱵᱟᱠᱚ ᱵᱤᱪᱟᱹᱨᱮᱜᱼᱟ ᱛᱚ, ᱩᱢᱩᱜ ᱵᱩᱞᱩᱜ ᱰᱟᱸᱰᱚᱢ ᱵᱟᱨᱚᱱ ᱰᱟᱹᱱ ᱯᱟᱱᱛᱮ ᱪᱟᱵᱟᱭ ᱨᱮᱭᱟᱜ ᱢᱟ ᱵᱟᱠᱚ ᱵᱤᱪᱟᱹᱨᱮᱜᱼᱟ ᱛᱚ᱾ ᱟᱫᱚ ᱚᱱᱟ ᱢᱮᱱᱛᱮ ᱵᱟᱹᱠᱤ ᱦᱚᱲ ᱟᱵᱚ ᱵᱚ ᱵᱤᱪᱟᱹᱨᱟ᱾ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱱᱚᱣᱟ ᱜᱮ ᱵᱤᱪᱟᱹᱨᱮᱜᱼᱟ᱾ ᱟᱨᱦᱚᱸ ᱢᱤᱫᱴᱟᱝ ᱢᱩᱪᱟᱹᱫ ᱠᱟᱛᱷᱟ, ᱟᱵᱚᱣᱟᱜ ᱥᱟᱱᱛᱟᱞ ᱟᱹᱫᱤᱵᱟᱹᱥᱤ ᱥᱚᱢᱟᱡᱽ ᱨᱮ ᱟᱹᱰᱤ ᱰᱷᱮᱨ ᱟᱹᱭᱩᱨᱤᱭᱟᱹ ᱢᱮᱱᱟᱜ ᱠᱚᱣᱟ, ᱥᱟᱢᱟᱡᱤᱠ, ᱨᱟᱡᱽᱱᱤᱛᱤᱠ, ᱟᱹᱰᱤ ᱰᱷᱮᱨ ᱚᱱᱚᱞᱤᱭᱟᱹ ᱦᱚᱸ ᱢᱮᱱᱟᱜ ᱠᱚᱣᱟ, ᱟᱹᱰᱤ ᱰᱷᱮᱨ ᱚᱞ ᱯᱟᱲᱦᱟᱣ ᱦᱚᱲ ᱢᱮᱱᱟᱜ ᱠᱚᱣᱟ᱾ ᱞᱮᱠᱤᱱ ᱵᱷᱟᱨᱚᱛ ᱪᱮ ᱫᱷᱟᱹᱨᱛᱤ ᱨᱮ ᱟᱹᱫᱤᱵᱟᱹᱥᱤ ᱵᱚ ᱡᱩᱢᱤᱫ ᱠᱚᱣᱟ, ᱡᱩᱢᱤᱫ ᱠᱟᱛᱮ ᱵᱚ ᱡᱤᱛᱠᱟᱹᱨ ᱠᱚᱣᱟ, ᱵᱟᱹᱲᱤᱡᱟᱜ ᱵᱚ ᱪᱟᱵᱟᱭᱟ, ᱚᱱᱠᱟᱱ ᱟᱹᱭᱩᱨᱤᱭᱟᱹ, ᱚᱱᱠᱟᱱ ᱜᱟᱶᱛᱟ ᱪᱮ ᱥᱚᱝᱜᱚᱴᱷᱚᱱ, ᱪᱟᱦᱮ ᱨᱟᱡᱽᱱᱤᱛᱤᱠ ᱦᱩᱭᱩᱜ, ᱪᱟᱦᱮ ᱥᱟᱢᱟᱡᱤᱠ, ᱟᱵᱚ ᱛᱟᱞᱟᱨᱮ ᱤᱧ ᱫᱚ ᱵᱟᱹᱧ ᱧᱮᱞ ᱧᱟᱢᱮᱫ᱾ ᱢᱟᱱ ᱞᱤᱭᱟᱹ ᱨᱟᱡᱽᱱᱤᱛᱤᱠ ᱥᱚᱝᱜᱚᱴᱷᱚᱱ ᱨᱮ ᱡᱷᱟᱲᱠᱷᱚᱸᱰ ᱢᱩᱠᱛᱤ ᱢᱳᱨᱪᱟ, ᱡᱟᱦᱟᱸᱭ ᱟᱹᱰᱤ ᱥᱟᱸᱜᱮ ᱟᱹᱫᱤᱵᱟᱹᱥᱤ ᱠᱚ ᱥᱟᱯᱳᱨᱴ ᱮᱭᱟ, ᱛᱚ ᱱᱩᱭ JMM party ᱢᱟ 40 ᱥᱟᱞ ᱠᱷᱚᱱ MLA, MP, ᱢᱚᱱᱛᱨᱤ, ᱢᱩᱠᱷᱭᱚᱢᱚᱱᱛᱨᱤ ᱠᱚ ᱵᱮᱱᱟᱜ ᱠᱟᱱᱟ᱾ ᱱᱤᱛ ᱦᱚᱸ ᱱᱩᱠᱩᱣᱟᱜ ᱜᱮ ᱥᱚᱨᱠᱟᱨ ᱡᱷᱟᱲᱠᱷᱚᱸᱰ ᱨᱮ᱾ ᱵᱟᱯ ᱵᱮᱴᱟ ᱢᱚᱬᱮ ᱫᱷᱟᱣ ᱠᱤᱱ ᱢᱩᱠᱷᱭᱚᱢᱚᱱᱛᱨᱤ ᱮᱱᱟ᱾ ᱱᱩᱠᱤᱱ ᱱᱚᱣᱟ ᱠᱤᱱ ᱨᱚᱲ ᱠᱮᱫᱟ ᱡᱮ ᱨᱩᱢᱩᱜ ᱵᱩᱞᱩᱜ ᱰᱟᱸᱰᱚᱢ ᱵᱟᱨᱚᱱ ᱰᱟᱹᱱ ᱯᱟᱱᱛᱮ ᱦᱤᱥᱟᱹ ᱥᱩᱭᱟᱹ ᱵᱚ ᱵᱟᱹᱜᱤᱭᱟ, ᱵᱷᱳᱴ ᱠᱤᱨᱤᱧ ᱟᱹᱠᱷᱨᱤᱧ ᱵᱚ ᱵᱟᱹᱜᱤᱭᱟ, ᱦᱟᱺᱰᱤ ᱯᱟᱹᱨᱣᱟᱹ ᱪᱟᱠᱷᱱᱟ ᱛᱮ? ᱵᱟᱝᱜᱮ᱾ ᱡᱮ ᱫᱷᱟᱹᱨᱛᱤ ᱨᱮᱱ ᱡᱮᱛᱮ ᱟᱹᱫᱤᱵᱟᱹᱥᱤ ᱵᱚ ᱡᱩᱢᱤᱫᱚᱜᱼᱟ ᱟᱨ ᱥᱚᱝᱵᱤᱫᱷᱟᱱ ᱨᱮ ᱡᱟᱦᱟᱸ ᱛᱤᱱᱟᱹᱜ ᱟᱵᱚᱣᱟᱜ ᱡᱩᱲᱩ ᱢᱮᱱᱟᱜᱼᱟ, ᱦᱟᱥᱟ ᱨᱮᱭᱟᱜ, ᱵᱷᱟᱥᱟ ᱨᱮᱭᱟᱜ, ᱫᱷᱚᱨᱚᱢ ᱨᱮᱭᱟᱜ, ᱡᱟᱹᱛᱤ ᱨᱮᱭᱟᱜ, ᱥᱤᱰᱩᱞ ᱴᱨᱟᱭᱤᱵ ᱡᱩᱲᱩ ᱟᱥᱟᱢ ᱨᱮᱱ ᱦᱚᱲ ᱠᱚᱣᱟᱜ, ᱵᱟᱠᱚ ᱠᱟᱹᱢᱤ ᱠᱟᱱᱟ᱾ ᱡᱷᱟᱲᱠᱷᱚᱸᱰ ᱨᱮᱛᱚ ᱱᱚᱜᱼᱚᱭ ᱮᱴᱟᱜ ᱵᱷᱟᱥᱟ ᱠᱚᱠᱚ ᱞᱟᱫᱮᱭᱟᱵᱚ ᱠᱟᱱᱟ᱾ ᱟᱵᱚᱨᱮᱱ ᱦᱚᱲ ᱮᱴᱟᱜ ᱫᱷᱚᱨᱚᱢ ᱥᱮᱫ ᱠᱚ ᱵᱷᱮᱡᱟᱭᱮᱫ ᱠᱚᱣᱟ᱾ ᱟᱵᱚᱣᱟᱜ ᱠᱟᱹᱱᱩᱱ, CNT, SPT ᱠᱟᱹᱱᱩᱱ ᱱᱩᱭ ᱥᱚᱨᱠᱟᱨ ᱟᱡ ᱜᱮ ᱨᱟᱹᱯᱩᱫᱮᱜᱼᱟ᱾ ᱱᱚᱜᱼᱚᱭ 23 ᱢᱟᱨᱪ 2021 ᱨᱮ ᱨᱟᱹᱯᱩᱫ ᱠᱮᱜᱼᱟᱭ᱾ ᱢᱟᱱᱮ ᱵᱤᱨ ᱵᱟᱱᱴᱟ ᱥᱤᱫᱩ ᱢᱩᱨᱢᱩ ᱟᱨ ᱵᱤᱨᱥᱟ ᱢᱩᱱᱰᱟᱭ ᱵᱷᱩᱜᱟᱹᱜ ᱠᱮᱫ ᱠᱤᱱᱟ᱾ ᱩᱱᱠᱤᱱ ᱤᱝᱨᱮᱡᱽ ᱥᱟᱞᱟᱜ ᱠᱤᱱ ᱛᱩᱯᱩᱫ ᱞᱮᱱᱟ, ᱢᱟᱱᱮ ᱩᱱᱠᱤᱱᱟᱜ ᱟᱹᱭᱩᱨ ᱛᱮᱠᱚ ᱛᱩᱯᱩᱫ ᱞᱮᱱᱟ᱾ ᱠᱟᱹᱱᱩᱱ ᱵᱮᱱᱟᱣ ᱮᱱᱟ ᱪᱮ ᱟᱹᱫᱤᱵᱟᱹᱥᱤ ᱠᱚᱣᱟᱜ ᱦᱟᱥᱟ ᱪᱤᱞᱤ ᱦᱚᱸ ᱟᱞᱚ ᱠᱚ ᱦᱟᱛᱟᱣ ᱫᱟᱲᱮᱭᱟᱜᱼᱟ᱾ ᱟᱨ ᱱᱩᱭ JMM ᱥᱚᱨᱠᱟᱨ ᱫᱚ 23 ᱢᱟᱨᱪ 2021 ᱨᱮ ᱡᱷᱟᱲᱠᱷᱚᱸᱰ ᱵᱤᱫᱷᱟᱱ ᱥᱚᱵᱷᱟ ᱨᱮ ᱚᱱᱟ ᱜᱮᱠᱚ ᱧᱩᱛᱩᱢ ᱟᱠᱟᱫ ᱞᱮᱱᱰ ᱯᱩᱞ ᱵᱤᱞ, ᱡᱮ ᱵᱟᱡᱟᱨ ᱟᱲᱮ ᱟᱲᱮ ᱛᱮ ᱜᱚᱴᱟ 10 ᱠᱤᱞᱳᱢᱤᱴᱟᱨ ᱨᱮᱭᱟᱜ ᱦᱟᱥᱟ ᱫᱚ ᱡᱟᱦᱟᱸᱭ ᱜᱮ ᱨᱮᱡ ᱫᱟᱲᱮᱭᱟᱢᱟᱭ, ᱠᱤᱨᱤᱧ ᱫᱟᱲᱮᱭᱟᱢᱟᱭ, ᱚᱸᱰᱮ ᱫᱚ CNT SPT ᱠᱟᱹᱱᱩᱱ ᱵᱟᱭ ᱞᱟᱹᱜᱩ᱾ ᱤᱱᱟᱹᱠᱷᱟᱱ ᱡᱮᱛᱮ ᱵᱟᱡᱟᱨ ᱟᱲᱮ ᱟᱲᱮ ᱱᱚᱣᱟ ᱟᱹᱫᱤᱵᱟᱹᱥᱤᱭᱟᱜ ᱜᱮ ᱦᱟᱥᱟ ᱢᱮᱱᱟᱜᱼᱟ᱾ ᱤᱱᱟᱹᱠᱷᱟᱱ ᱫᱤᱠᱩ ᱢᱟᱠᱚ ᱯᱮᱨᱮᱡ ᱪᱟᱵᱟᱜᱼᱟ ᱱᱚᱰᱮ᱾ ᱛᱚ ᱱᱩᱭ ᱥᱚᱨᱠᱟᱨ ᱟᱹᱰᱤ ᱢᱩᱥᱠᱤᱞ ᱜᱮᱭᱟ᱾ ᱥᱟᱱᱛᱟᱞᱤ ᱯᱟᱹᱨᱥᱤ ᱵᱚ ᱨᱟᱡᱽ ᱯᱟᱹᱨᱥᱤᱭᱟ, ᱚᱱᱟ ᱫᱚ ᱵᱟᱭ ᱠᱩᱥᱤᱭᱟᱜ ᱠᱟᱱᱟ᱾ ᱟᱨ ᱩᱨᱫᱩ ᱯᱟᱹᱨᱥᱤ ᱫᱚ ᱜᱚᱴᱟ ᱡᱷᱟᱲᱠᱷᱚᱸᱰ ᱨᱮᱭᱟᱜ ᱡᱮᱛᱮ ᱡᱤᱞᱟᱹ ᱨᱮ ᱞᱟᱹᱜᱩ ᱟᱠᱟᱱᱟ᱾ ᱛᱚ ᱤᱧᱟᱹᱜ ᱢᱮᱱ ᱨᱮᱭᱟᱜ, ᱱᱩᱭ ᱯᱟᱨᱴᱤ 40 ᱥᱟᱞ ᱠᱷᱚᱱ ᱟᱹᱫᱤᱵᱟᱹᱥᱤᱭᱟᱜ ᱵᱷᱳᱴ ᱮ ᱦᱟᱛᱟᱣᱮᱫᱼᱟ, ᱟᱨ ᱵᱷᱳᱴ ᱵᱚᱫᱚᱞ ᱛᱮ ᱦᱟᱥᱟ ᱵᱷᱟᱥᱟ ᱡᱟᱹᱛᱤ ᱫᱷᱚᱨᱚᱢ ᱫᱚ ᱵᱟᱭ ᱮᱢᱚᱜ ᱠᱟᱱᱟ᱾ ᱵᱷᱳᱴ ᱵᱚᱫᱚᱞ ᱛᱮ ᱰᱟᱝᱨᱟ ᱡᱤᱞ, ᱥᱩᱠᱨᱤ ᱡᱤᱞ, ᱦᱟᱺᱰᱤ, ᱯᱟᱹᱣᱨᱟᱹ, ᱪᱟᱠᱷᱱᱟ, ᱯᱷᱩᱴᱵᱚᱞ ᱡᱟᱹᱨᱥᱤ, ᱛᱩᱢᱫᱟᱜ, ᱴᱟᱢᱟᱠ, ᱫᱷᱩᱛᱤ, ᱥᱟᱹᱲᱤ, ᱱᱚᱣᱟ ᱠᱚᱜᱮ ᱦᱟᱹᱴᱤᱧᱟᱭ᱾ ᱟᱨ ᱵᱟᱹᱠᱤ ᱮᱴᱟᱜ ᱯᱟᱨᱴᱤ ᱠᱚᱣᱟᱜ ᱦᱚᱸ ᱱᱚᱣᱟ ᱦᱟᱞ ᱜᱮ᱾ BJP, Congress ᱢᱟ ᱛᱟᱹᱦᱩᱸ ᱵᱟᱠᱚ ᱵᱩᱡᱷᱟᱹᱣᱟ ᱟᱹᱫᱤᱵᱟᱹᱥᱤᱭᱟᱜ ᱠᱟᱛᱷᱟ᱾ ᱛᱚ ᱯᱚᱞᱤᱴᱤᱠᱟᱞ ᱯᱟᱨᱴᱤ ᱦᱚᱸ ᱟᱵᱚ ᱟᱹᱫᱤᱵᱟᱹᱥᱤ ᱞᱟᱹᱜᱤᱫ ᱵᱟᱠᱚ ᱠᱟᱹᱢᱤ ᱠᱟᱱᱟ᱾ ᱟᱨ ᱥᱟᱢᱟᱡᱤᱠ ᱥᱚᱝᱜᱚᱴᱷᱚᱱ ᱢᱟ ᱱᱚᱜᱼᱚᱭ ᱟᱹᱰᱤ ᱫᱷᱟᱣ ᱵᱚ ᱵᱤᱪᱟᱹᱨ ᱠᱮᱜᱼᱟ, ᱟᱥᱮᱠᱟ, ᱢᱟᱹᱡᱷᱤ ᱯᱟᱨᱜᱟᱱᱟ ᱢᱟᱦᱟᱞ, ᱟᱨᱦᱚᱸ ᱮᱢᱟᱱ ᱛᱮᱱ ᱥᱚᱝᱜᱚᱴᱷᱚᱱ, ᱚᱱᱚᱞᱤᱭᱟᱹ ᱥᱚᱝᱜᱚᱴᱷᱚᱱ ᱠᱚ, ᱱᱩᱠᱩ ᱢᱟ ᱨᱚᱨᱚᱲ ᱠᱚ ᱞᱟᱡᱟᱜ ᱪᱮ ᱞᱟᱡ ᱦᱟᱹᱥᱩ ᱠᱚᱣᱟ ᱪᱮ ᱠᱚ ᱵᱚᱛᱚᱨᱚᱜᱼᱟ᱾ ᱟᱨ ᱦᱚᱸᱠᱚ ᱜᱟᱞᱢᱟᱨᱟᱣᱟ, ᱟᱞᱮ ᱫᱚ ᱱᱚᱱ ᱯᱚᱞᱤᱴᱤᱠᱟᱞ᱾ ᱟᱨᱮ, ᱵᱷᱟᱨᱚᱛ ᱫᱤᱥᱚᱢ ᱫᱚ ᱯᱚᱞᱤᱴᱤᱠᱟᱞ ᱫᱤᱥᱚᱢ ᱠᱟᱱᱟ᱾ ᱡᱮᱛᱮ ᱠᱟᱹᱢᱤ ᱯᱚᱞᱤᱴᱤᱠᱥ ᱛᱮᱜᱮ ᱦᱩᱭᱩᱜᱼᱟ᱾ ᱯᱚᱞᱤᱴᱤᱠᱟᱞ ᱯᱟᱣᱟᱨ ᱪᱷᱟᱰᱟ ᱪᱮᱫ ᱦᱚᱸ ᱵᱟᱭ ᱦᱩᱭᱩᱜᱼᱟ᱾ ᱟᱫᱚ ᱱᱩᱠᱩ ᱚᱠᱟ ᱥᱠᱩᱞ ᱠᱚᱞᱮᱡᱽ ᱨᱮᱠᱚ ᱯᱟᱲᱦᱟᱣ ᱟᱠᱟᱱᱟ ᱟᱵᱚᱨᱮᱱ ᱟᱥᱮᱠᱟ, ᱢᱟᱦᱟᱞ, ᱚᱱᱚᱞᱤᱭᱟᱹ ᱠᱚ? ᱚᱸᱰᱮ ᱫᱚᱠᱚ ᱯᱟᱲᱦᱟᱣ ᱧᱟᱢ ᱞᱟᱜᱼᱟ ᱪᱮ ᱵᱟᱝᱟ? ᱵᱷᱟᱨᱚᱛ ᱫᱤᱥᱚᱢ ᱫᱚ ᱯᱨᱚᱡᱟᱛᱚᱱᱛᱨᱤᱠ ᱫᱤᱥᱚᱢ ᱠᱟᱱᱟ᱾ ᱟᱨ ᱯᱨᱚᱡᱟᱛᱚᱱᱛᱨᱚ ᱨᱮᱫᱚ ᱵᱷᱳᱴ ᱛᱮᱜᱮ ᱯᱨᱚᱡᱟᱛᱚᱱᱛᱨᱚ ᱫᱚ ᱥᱛᱷᱟᱯᱤᱛᱚᱜᱼᱟ᱾ ᱟᱫᱚ ᱟᱢ ᱫᱚ ᱵᱷᱳᱴ ᱟᱨ ᱨᱟᱡᱽᱱᱤᱛᱤ ᱨᱮᱭᱟᱜ ᱵᱟᱢ ᱜᱟᱞᱢᱟᱨᱟᱣᱟ, ᱛᱚ ᱪᱤᱞᱤ ᱛᱚᱱᱛᱨᱚ ᱣᱟᱞᱟ ᱠᱟᱱᱟᱢ? ᱩᱱᱠᱩ ᱫᱚ ᱠᱩᱞᱤ ᱦᱩᱭᱩᱜᱼᱟ, ᱟᱯᱮᱭᱟᱜ ᱛᱚᱱᱛᱨᱚ ᱫᱚ ᱚᱠᱟ ᱠᱟᱱᱟ? ᱜᱚᱡ ᱛᱚᱱᱛᱨᱚ? ᱛᱚ ᱱᱚᱣᱟ ᱠᱟᱛᱷᱟ ᱦᱚᱸ ᱤᱧ ᱱᱚᱣᱟ ᱢᱮᱱᱛᱮᱧ ᱵᱩᱡᱷᱟᱹᱣᱮᱫ ᱯᱮᱭᱟ ᱡᱮ ᱟᱵᱚ ᱜᱮ ᱱᱤᱛ ᱥᱟᱞᱠᱷᱟᱱ ᱢᱩᱨᱢᱩᱣᱟᱜ ᱟᱹᱭᱩᱨ ᱛᱮ ᱟᱹᱫᱤᱵᱟᱹᱥᱤ ᱥᱮᱸᱜᱮᱞ ᱚᱵᱷᱤᱭᱟᱱᱟᱜ ᱩᱢᱩᱞ ᱨᱮ ᱟᱹᱰᱤ ᱢᱟᱨᱟᱝ ᱮᱨᱤᱭᱟ ᱨᱮ ᱟᱹᱰᱤ ᱵᱮᱥ ᱠᱟᱹᱢᱤ ᱵᱚ ᱥᱟᱵ ᱟᱠᱟᱫᱼᱟ᱾ ᱟᱨ ᱟᱯᱮ ᱠᱚᱧ ᱥᱟᱨᱦᱟᱣ ᱯᱮᱭᱟ ᱡᱮ ᱠᱚᱢ ᱵᱮᱥᱤ ᱱᱚᱣᱟ ᱨᱮᱯᱮ ᱜᱚᱲᱚᱜ ᱠᱟᱱᱟ᱾ ᱞᱮᱠᱤᱱ ᱜᱚᱲᱚᱜ ᱠᱷᱟᱱ ᱫᱚᱢ ᱡᱤᱣᱤᱫ ᱦᱚᱲ ᱞᱮᱠᱟ, ᱟᱞᱚᱢ ᱫᱷᱳᱠᱟ᱾ ᱵᱟᱠᱷᱟᱱ ᱵᱟᱹᱠᱤ ᱟᱹᱰᱤᱜᱟᱱ ᱟᱹᱭᱩᱨᱤᱭᱟᱹ, ᱟᱹᱰᱤᱜᱟᱱ ᱥᱚᱝᱜᱚᱴᱷᱚᱱ ᱵᱚᱱ ᱧᱮᱞᱮᱫ ᱜᱮᱭᱟ᱾ ᱱᱤᱛᱤᱧ ᱵᱩᱡᱷᱟᱹᱣ ᱠᱮᱫ ᱯᱮ ᱞᱮᱠᱟ, ᱩᱱᱠᱩ ᱫᱚ ᱟᱹᱫᱤᱵᱟᱹᱥᱤ ᱵᱚ ᱡᱩᱢᱤᱫᱚᱜ ᱢᱟ, ᱟᱵᱚᱣᱟᱜ ᱚᱫᱷᱤᱠᱟᱨ ᱵᱚ ᱡᱤᱛᱠᱟᱹᱨ ᱢᱟ, ᱥᱚᱢᱟᱡᱽ ᱨᱮ ᱥᱩᱫᱷᱟᱹᱨ ᱵᱚ ᱟᱹᱜᱩᱭ ᱢᱟ, ᱚᱱᱟ ᱞᱟᱹᱜᱤᱫ ᱫᱚ ᱵᱟᱠᱚ ᱠᱟᱹᱢᱤ ᱠᱟᱱᱟ᱾ ᱟᱠᱚᱣᱟᱜ ᱥᱣᱟᱨᱛᱷᱚ ᱞᱟᱹᱜᱤᱫ, ᱞᱟᱡ ᱞᱟᱹᱜᱤᱫ, ᱯᱚᱨᱤᱵᱟᱨ ᱞᱟᱹᱜᱤᱫ ᱠᱚ ᱠᱟᱹᱢᱤ ᱠᱟᱱᱟ᱾ ᱵᱟᱝᱠᱷᱟᱱ ᱡᱟᱦᱟᱸᱭ ᱠᱚᱴᱷᱮᱱ ᱯᱟᱣᱟᱨ ᱢᱮᱱᱟᱜᱼᱟ, ᱯᱩᱭᱥᱟᱹ ᱢᱮᱱᱟᱜᱼᱟ, ᱩᱱᱠᱩ ᱪᱮᱫᱟᱜ ᱥᱚᱢᱟᱡᱽ ᱵᱟᱠᱚ ᱫᱩᱞᱟᱹᱲᱟ? ᱟᱫᱚ ᱴᱷᱤᱠ ᱜᱮᱭᱟ, ᱡᱟᱦᱟᱸᱭᱮᱱ ᱜᱮᱠᱚ ᱩᱱᱠᱩ ᱫᱚ, ᱢᱮᱱᱠᱷᱟᱱ ᱟᱵᱚᱣᱟᱜ ᱠᱟᱹᱢᱤ ᱯᱨᱚᱛᱤᱫᱤᱱ ᱜᱷᱚᱲᱤ ᱨᱮᱭᱟᱜ ᱥᱮᱠᱮᱱᱰ, ᱢᱤᱱᱤᱴ, ᱜᱷᱚᱱᱴᱟ ᱞᱮᱠᱟ ᱴᱤᱠ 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 ᱵᱟᱲᱦᱟᱜ ᱫᱚᱨᱠᱟᱨ᱾ ᱟᱨ ᱱᱚᱣᱟ ᱫᱚ ᱵᱤᱞᱠᱩᱞ ᱥᱚᱢᱵᱷᱚᱵ᱾ ᱡᱮᱛᱮ ᱦᱚᱲ ᱡᱟᱦᱟᱸ ᱞᱮᱵᱮᱞ ᱨᱮᱜᱮᱢ ᱠᱟᱹᱢᱤ ᱠᱟᱱ, ᱟᱢᱟᱜ ᱢᱤᱫᱴᱟᱝ ᱢᱟᱱᱮ ᱱᱟᱠᱥᱟ ᱛᱟᱦᱮᱱ ᱢᱟ ᱡᱮ ᱟᱞᱮᱭᱟᱜ 250 ᱵᱞᱚᱠ ᱨᱮ ᱜᱷᱚᱲᱤ ᱞᱮᱠᱟ ᱴᱤᱠ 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 ᱛᱟᱲᱟᱢᱮᱜᱼᱟᱭ ᱪᱮ ᱵᱟᱝ᱾ ᱠᱩᱞᱤ ᱠᱩᱯᱩᱞᱤ ᱠᱟᱛᱮ ᱦᱚᱸᱢ ᱵᱟᱰᱟᱭ ᱫᱟᱲᱮᱭᱟᱜᱼᱟ, ᱨᱤᱯᱳᱨᱴ ᱟᱸᱡᱚᱢ ᱠᱟᱛᱮ ᱦᱚᱸ᱾ ᱟᱨ ᱱᱚᱣᱟ ᱟᱵᱚᱣᱟᱜ ᱡᱩᱢ ᱪᱟᱞᱟᱣ ᱡᱚᱦᱚᱜ ᱱᱤᱛ ᱫᱚ ᱥᱩᱵᱷᱟᱥ ᱪᱚᱱᱫᱨᱚ ᱢᱟᱱᱰᱤ ᱟᱵᱚᱭ ᱜᱚᱲᱚ ᱟᱵᱚ ᱠᱟᱱᱟ, ᱤᱧ ᱟᱹᱰᱤᱧ ᱥᱟᱨᱦᱟᱣᱮᱭᱟ᱾ ᱵᱟᱹᱠᱤ ᱠᱚᱦᱚᱸ ᱩᱭᱦᱟᱹᱨ ᱯᱮ, ᱡᱩᱢ ᱤᱧ ᱪᱟᱞᱟᱣᱮᱜᱼᱟ᱾ ᱚᱠᱚᱭ ᱜᱚᱞᱯᱷᱚᱭ ᱞᱟᱹᱭᱮᱜᱼᱟ, ᱪᱮᱫ ᱦᱚᱸ ᱛᱚᱛᱛᱷᱚ ᱵᱟᱹᱱᱩᱜᱼᱟ, ᱩᱱᱤ ᱛᱷᱚᱲᱟ ᱴᱚᱠᱟᱣ ᱧᱚᱜᱮ ᱯᱮ, ᱠᱚᱥᱪᱮᱱ ᱧᱚᱜᱮ ᱯᱮ᱾ ᱢᱟᱱᱮ ᱩᱱᱤ ᱵᱚᱛᱚᱨ ᱦᱚᱪᱚᱭ ᱞᱟᱹᱜᱤᱫ ᱪᱮ ᱩᱱᱤ ᱚᱯᱚᱢᱟᱱᱤᱛ ᱞᱟᱹᱜᱤᱫ ᱫᱚ ᱵᱟᱝᱜᱮ, ᱯᱚᱡᱤᱴᱤᱵᱷ ᱤᱱᱴᱟᱨᱵᱷᱮᱱᱥᱚᱱ, ᱯᱚᱡᱤᱴᱤᱵᱷ ᱤᱱᱴᱟᱨᱵᱷᱮᱱᱥᱚᱱ᱾ ᱡᱮ ᱟᱪᱪᱷᱟ ᱜᱚᱢᱠᱮ, ᱟᱢᱟᱜ ᱠᱟᱛᱷᱟ ᱢᱟ ᱟᱸᱡᱚᱢᱮᱱᱟ, ᱟᱫᱚ ᱱᱚᱣᱟ ᱯᱟᱸᱪᱴᱤ ᱢᱮᱜᱟ ᱯᱨᱚᱡᱮᱠᱴ ᱨᱮᱭᱟᱜ ᱪᱮᱫ ᱯᱨᱚᱜᱨᱮᱥ ᱢᱮᱱᱟᱜᱼᱟ ᱟᱢᱟᱜ ᱮᱨᱤᱭᱟ ᱨᱮ, ᱪᱮ ᱡᱟᱦᱟᱸ ᱮᱨᱤᱭᱟ ᱪᱮ ᱵᱞᱚᱠ ᱪᱮ ᱯᱚᱧᱪᱟᱭᱮᱛ ᱨᱮᱭᱟᱜ ᱨᱤᱯᱳᱨᱴ ᱮᱢ ᱞᱟᱹᱭᱮᱜᱼᱟ? ᱛᱤᱱᱟᱹᱜ ᱥᱮᱸᱜᱮᱞ ᱥᱟᱸᱫᱮᱥ ᱯᱮ ᱦᱟᱹᱴᱤᱧ ᱠᱮᱜᱼᱟ, ᱚᱱᱟ ᱞᱟᱹᱜᱤᱫ ᱚᱠᱚᱭ ᱡᱤᱢᱟᱹ ᱮᱢ ᱟᱠᱟᱱᱟ? ᱟᱫᱚ ᱟᱵᱚ ᱱᱤᱛ ᱥᱤᱥᱴᱮᱢ ᱵᱚ ᱰᱮᱵᱷᱞᱚᱯ ᱠᱮᱜᱼᱟ ᱡᱮ ᱯᱨᱚᱛᱮᱠ ᱵᱞᱚᱠ ᱨᱮ ᱥᱮᱸᱜᱮᱞ BDO ᱟᱨ ᱩᱱᱤ ᱨᱤᱱ ᱟᱥᱤᱥᱴᱮᱱᱴ ᱞᱮᱠᱟᱛᱮ ᱢᱚᱬᱮ ᱦᱚᱲ ᱟᱥᱤᱥᱴᱮᱱᱴ BDO᱾ ᱠᱟᱨᱚᱱ ᱢᱚᱬᱮ ᱜᱚᱴᱮᱡ ᱟᱵᱚᱣᱟᱜ ᱢᱮᱜᱟ ᱯᱨᱚᱡᱮᱠᱴ ᱢᱮᱱᱟᱜᱼᱟ ᱛᱚ, ᱥᱮᱸᱜᱮᱞ ᱥᱟᱸᱫᱮᱥ ᱨᱮᱭᱟᱜ, 10 ᱴᱟᱠᱟ ᱠᱟᱛᱮ ᱪᱟᱸᱫᱟ ᱦᱟᱛᱟᱣ ᱨᱮᱭᱟᱜ, ᱡᱩᱢ ᱢᱤᱴᱤᱝ ᱨᱮ ᱦᱚᱲ ᱠᱚ ᱥᱮᱞᱮᱫ ᱠᱚ ᱨᱮᱭᱟᱜ, ᱯᱨᱚᱛᱮᱠ ᱟᱹᱛᱩ ᱪᱮ ᱴᱚᱞᱟ ᱨᱮ ᱥᱮᱸᱜᱮᱞ ᱴᱟᱣᱟᱨ ᱵᱤᱫ ᱨᱮᱭᱟᱜ ᱟᱨ ᱥᱮᱸᱜᱮᱞ ᱯᱚᱨᱤᱵᱟᱨ ᱵᱮᱱᱟᱣ ᱨᱮᱭᱟᱜ᱾ ᱛᱚ ᱢᱚᱬᱮ ᱦᱚᱲ ᱠᱚᱢ ᱥᱮ ᱠᱚᱢ ᱢᱚᱬᱮ ᱜᱚᱴᱮᱡ ᱚᱱᱟ ᱵᱤᱵᱷᱟᱜᱽ ᱥᱟᱢᱵᱲᱟᱣ ᱞᱟᱹᱜᱤᱫ, ᱡᱮᱭᱥᱮ ᱢᱤᱫᱴᱟᱝ ᱵᱞᱚᱠ ᱨᱮ ᱥᱤᱠᱠᱷᱟ ᱵᱤᱵᱷᱟᱜᱽ ᱢᱮᱱᱟᱜ, ᱥᱣᱟᱥᱛᱷᱚ ᱵᱤᱵᱷᱟᱜᱽ ᱦᱚᱸ ᱢᱮᱱᱟᱜ, ᱯᱚᱥᱩ ᱵᱤᱵᱷᱟᱜᱽ ᱦᱚᱸ ᱢᱮᱱᱟᱜ, ᱥᱤᱸᱪᱟᱭ ᱵᱤᱵᱷᱟᱜᱽ ᱦᱚᱸ ᱢᱮᱱᱟᱜ, ᱨᱳᱰ ᱵᱤᱵᱷᱟᱜᱽ ᱦᱚᱸ ᱢᱮᱱᱟᱜ, ᱵᱤᱡᱽᱞᱤ ᱵᱤᱵᱷᱟᱜᱽ ᱢᱮᱱᱟᱜ, ᱥᱣᱟᱥᱛᱷᱚ, ᱢᱟᱱᱮ ᱚᱱᱠᱟᱜᱮ ᱟᱹᱰᱤ ᱜᱟᱱ ᱵᱤᱵᱷᱟᱜᱽ᱾ ᱛᱚ ᱡᱮᱛᱮ ᱵᱤᱵᱷᱟᱜᱽ ᱨᱤᱱᱤᱡ ᱢᱤᱢᱤᱫᱴᱟᱝ ᱡᱤᱢᱟᱹ ᱦᱟᱛᱟᱣ ᱟᱠᱟᱫ ᱦᱚᱲ ᱢᱟ ᱱᱤᱭᱩᱠᱛᱤ ᱢᱮᱱᱟᱜ ᱠᱚᱣᱟ᱾ ᱛᱚ ᱟᱵᱚ ᱯᱨᱚᱛᱮᱠ ᱵᱞᱚᱠ ᱨᱮ ᱥᱮᱸᱜᱮᱞ BDO ᱟᱨ ᱥᱮᱸᱜᱮᱞ ᱟᱥᱤᱥᱴᱮᱱᱴ BDO ᱢᱚᱬᱮ ᱜᱚᱴᱮᱡ ᱵᱮᱱᱟᱣ ᱞᱮᱠᱚ ᱠᱷᱟᱱ, ᱚᱱᱟ ᱨᱮᱭᱟᱜ ᱠᱟᱹᱢᱤ ᱠᱟᱹᱡ ᱠᱟᱹᱡ ᱛᱮᱠᱚ ᱵᱟᱲᱦᱟᱣᱟ ᱟᱨ ᱨᱤᱯᱳᱨᱴ ᱠᱚ ᱮᱢ ᱫᱟᱲᱮᱭᱟᱜᱼᱟ᱾ ᱟᱫᱚ ᱱᱚᱣᱟ ᱦᱩᱭᱩᱜ ᱠᱟᱱᱟ ᱪᱮ ᱵᱟᱝᱟ 250 ᱵᱞᱚᱠ ᱨᱮ, ᱱᱚᱣᱟ ᱫᱚ ᱟᱵᱚ ᱡᱮᱛᱮ ᱦᱚᱲᱟᱜ ᱞᱩᱠ ᱟᱣᱩᱴ ᱦᱳᱱᱟ ᱪᱟᱦᱤᱭᱮ᱾ ᱟᱨ ᱵᱟᱝᱠᱷᱟᱱ ᱫᱚ ᱟᱵᱚ ᱮᱲᱮ ᱮᱲᱮ ᱜᱮᱵᱚ, ᱱᱚᱰᱮ ᱯᱷᱩᱴᱵᱚᱞ ᱴᱤᱢ ᱨᱮ ᱢᱮᱱᱟᱜ ᱢᱮᱭᱟ, ᱟᱨ ᱵᱚᱞ ᱚᱠᱟ ᱥᱮᱫ ᱥᱮᱱᱚᱜ ᱠᱟᱱᱟ ᱵᱟᱭ ᱥᱮᱱᱚᱜ ᱠᱟᱱᱟ, ᱴᱟᱺᱰᱤ ᱨᱮᱫᱚ ᱢᱮᱱᱟᱜ ᱢᱮᱜᱮᱭᱟ, ᱟᱢ ᱡᱟᱹᱯᱤᱫ ᱟᱠᱟᱫᱼᱟ᱾ ᱚᱱᱟ ᱛᱮᱢᱟ ᱠᱟᱹᱢᱤ ᱵᱟᱭ ᱜᱟᱱᱚᱜᱼᱟ ᱥᱮ᱾ ᱴᱷᱤᱠ ᱜᱮᱭᱟ, ᱢᱟ ᱟᱹᱰᱤ ᱜᱟᱱ ᱠᱟᱛᱷᱟ ᱟᱵᱚᱣᱟᱜ ᱯᱨᱚᱜᱨᱮᱥ ᱠᱟᱹᱢᱤ ᱦᱚᱨᱟ ᱨᱮᱭᱟᱜ ᱟᱨ ᱟᱵᱚᱣᱟᱜ ᱥᱚᱝᱜᱚᱴᱷᱚᱱ ᱨᱮᱭᱟᱜ ᱪᱤᱱᱛᱟᱹ ᱠᱚ ᱤᱫᱤ ᱠᱟᱛᱮ ᱞᱟᱹᱭᱟᱫ ᱯᱮᱭᱟᱹᱧ ᱟᱥᱚᱜᱼᱟ᱾ ᱟᱵᱚ ᱡᱮᱛᱮ ᱦᱚᱲ ᱱᱤᱛ ᱫᱚᱵᱚ ᱡᱤᱣᱤᱫ ᱜᱮᱭᱟ, ᱞᱮᱠᱤᱱ ᱡᱩᱫᱤ ᱵᱟᱵᱚ ᱠᱟᱹᱢᱤᱭᱟ, ᱤᱱᱟᱹᱠᱷᱟᱱ ᱜᱚᱡ ᱦᱚᱲ ᱞᱮᱠᱟ ᱵᱚ ᱛᱟᱦᱮᱱᱟ᱾ ᱤᱧ ᱢᱤᱫᱴᱟᱝ ᱜᱳᱨᱟ ᱢᱩᱨᱢᱩ ᱢᱟᱞᱫᱟ, ᱩᱱᱤ ᱦᱳᱣᱟᱴᱥᱮᱯ ᱨᱮ ᱢᱤᱫᱴᱟᱝ ᱮ ᱵᱷᱮᱡᱟ ᱟᱠᱟᱫᱼᱟ᱾ ᱢᱤᱫᱴᱟᱝ ᱢᱟᱨᱟᱝ ᱯᱷᱤᱞᱳᱥᱚᱯᱷᱟᱨᱟᱜ ᱠᱟᱛᱷᱟ, ᱡᱮ ᱜᱚᱡ ᱦᱟᱹᱠᱩ ᱫᱚ ᱚᱠᱟ ᱥᱮᱫ ᱫᱟᱜ ᱞᱤᱸᱜᱤᱱᱟ, ᱫᱟᱜ ᱥᱟᱞᱟᱜ ᱠᱚ ᱞᱤᱸᱜᱤ ᱪᱟᱞᱟᱜᱼᱟ᱾ ᱡᱤᱣᱤᱫ ᱦᱟᱹᱠᱩ ᱫᱚ ᱚᱠᱟ ᱥᱮᱫ ᱠᱷᱚᱡ ᱫᱟᱜ ᱞᱤᱸᱜᱤᱱ ᱠᱟᱱᱟ, ᱚᱱᱛᱮ ᱠᱚ ᱞᱤᱸᱜᱤ, ᱢᱟᱱᱮ ᱯᱟᱭᱨᱟ ᱨᱟᱠᱟᱵᱼᱟ᱾ ᱟᱫᱚ ᱟᱵᱚ ᱦᱚᱸ ᱡᱩᱫᱤ ᱡᱤᱣᱤᱫ ᱦᱚᱲ ᱠᱟᱱᱟ ᱵᱚ, ᱤᱱᱟᱹ ᱠᱷᱟᱱ ᱫᱷᱟᱨᱟ ᱠᱷᱤᱞᱟᱯ ᱨᱮ ᱛᱟᱲᱟᱢ ᱦᱩᱭᱩᱜᱼᱟ, ᱪᱩᱱᱚᱣᱛᱤ ᱥᱟᱢᱟᱝ ᱦᱩᱭᱩᱜᱼᱟ, ᱪᱮᱞᱮᱧᱡᱽ ᱯᱷᱮᱥ ᱛᱮ ᱦᱩᱭᱩᱜᱼᱟ᱾ ᱟᱨ ᱜᱚᱡ ᱦᱚᱲ ᱠᱷᱟᱱ ᱫᱚ ᱫᱟᱜ ᱥᱟᱞᱟᱜ ᱛᱮ ᱞᱤᱸᱜᱤ ᱤᱫᱤᱜ ᱢᱮ ᱰᱚᱰᱷᱟᱜ ᱥᱮᱫ᱾ ᱢᱟ ᱤᱱᱟᱹ ᱠᱷᱟᱱ ᱤᱧ ᱥᱮᱫ ᱠᱷᱚᱡ ᱱᱚᱣᱟ ᱠᱚᱜᱮ ᱛᱤᱱᱟᱹᱜ ᱜᱟᱱ ᱠᱟᱛᱷᱟ ᱞᱟᱹᱭ ᱠᱟᱛᱮ ᱤᱧᱟᱹᱜ ᱠᱟᱛᱷᱟ ᱱᱚᱰᱮᱧ ᱢᱩᱪᱟᱹᱫᱮᱜᱼᱟ᱾